ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱡᱷᱟᱲᱠᱷᱚᱸᱰ ᱯᱚᱱᱚᱛ ᱨᱮ ᱥᱟᱱᱛᱟᱲᱤ ᱨᱟᱡᱽ ᱵᱷᱟᱥᱟ ᱥᱟᱶᱛᱮ ᱥᱟᱱᱛᱟᱲᱤ ᱢᱟᱪᱮᱛ ᱵᱟᱦᱟᱞ ᱤᱫᱤ ᱠᱟᱛᱮ ᱚᱞᱪᱤᱠᱤ ᱦᱩᱞ ᱵᱟᱹᱭᱥᱤ ᱨᱮᱱ ᱥᱚᱦᱮᱫ ᱠᱚ ᱞᱮᱛᱟᱲ ᱜᱮ ᱡᱷᱟᱲᱠᱷᱚᱸᱰ ᱯᱚᱱᱚᱛ ᱥᱚᱨᱠᱟᱨ ᱵᱤᱨᱩᱫᱽ ᱨᱮ ᱦᱩᱞᱥᱟᱹᱭ ᱟᱹᱜᱩᱭᱮᱫᱟ ᱠᱚ᱾ ᱟᱨ ᱚᱱᱟ ᱨᱮᱱᱟᱜ ᱜᱮ ᱢᱤᱫ ᱪᱤᱛᱟᱹᱨ ᱧᱮᱞ ᱧᱟᱢ ᱮᱱᱟ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱡᱮᱞᱟ ᱵᱟᱦᱟᱨᱟᱜᱚᱲᱟ ᱫᱤᱥᱚᱢ ᱡᱟᱦᱮᱨ ᱜᱟᱲ ᱨᱮ᱾ ᱢᱮᱱᱫᱚ ᱩᱱᱠᱩᱣᱟᱜ ᱫᱩᱯᱲᱩᱵ ᱛᱟᱞᱟ ᱛᱮᱠᱚ ᱴᱷᱟᱲᱚ ᱜᱚᱴᱟ ᱠᱮᱫᱟ ᱡᱮ ᱫᱟᱨᱟᱭ ᱠᱟᱱ 27 ᱡᱩᱱ ᱢᱩᱫᱽᱨᱮ ᱡᱷᱟᱲᱠᱷᱚᱸᱰ ᱯᱚᱱᱚᱛ ᱥᱚᱨᱠᱟᱨ ᱵᱟᱝ ᱮ ᱢᱮᱫ ᱞᱩᱛᱩᱨᱟᱜ ᱠᱷᱟᱱ ᱫᱟᱨᱟᱭ ᱠᱟᱱ 4 ᱡᱩᱞᱟᱭ ᱦᱟᱹᱵᱤᱡ ᱜᱚᱴᱟ ᱡᱷᱟᱲᱠᱷᱚᱸᱰ ᱵᱚᱱᱫ ᱨᱮᱱᱟᱜ ᱠᱟᱛᱷᱟ ᱠᱚ ᱞᱟᱹᱭ ᱟᱠᱟᱫᱼᱟ᱾ ᱱᱚᱣᱟ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱟᱹᱫᱤᱵᱟᱹᱥᱤ ᱠᱚᱨᱮ ᱵᱤᱨ ᱵᱟᱱᱴᱟ ᱵᱨᱤᱴᱤᱥ ᱥᱚᱨᱠᱟᱨ ᱵᱤᱨᱩᱫᱽ ᱨᱮ ᱟᱹᱰᱤ ᱫᱤᱱ ᱠᱚ ᱞᱟᱲᱦᱟᱭ ᱞᱮᱫᱼᱟ, ᱡᱟᱦᱟᱸ ᱠᱷᱟᱹᱛᱤᱨ ᱱᱚᱣᱟ ᱵᱷᱟᱨᱚᱛ ᱫᱤᱥᱚᱢ ᱯᱷᱩᱨᱜᱟᱹᱞ ᱟᱠᱟᱱᱟ᱾ ᱢᱮᱱᱠᱷᱟᱱ ᱱᱚᱣᱟ ᱵᱷᱟᱨᱚᱛ ᱫᱤᱥᱚᱢ ᱯᱷᱩᱨᱜᱟᱹᱞ ᱠᱟᱛᱮ 35 ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱮᱱᱛᱮ ᱨᱮᱦᱚᱸ ᱟᱹᱫᱤᱢ ᱠᱚ ᱟᱯᱱᱟᱨᱟᱜ ᱦᱚᱠ ᱟᱭᱫᱟᱨ ᱠᱷᱚᱱ ᱪᱷᱩᱰᱟᱹᱨ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱱᱚᱣᱟ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱵᱤᱨ ᱵᱟᱱᱴᱟ ᱠᱚᱣᱟᱜ ᱟᱹᱰᱤ ᱮᱱᱮᱢ ᱢᱮᱱᱟᱜ ᱟᱠᱟᱫᱼᱟ᱾ ᱟᱨ ᱡᱟᱦᱟᱸ ᱠᱷᱟᱹᱛᱤᱨ ᱵᱷᱟᱨᱚᱛ ᱥᱚᱨᱠᱟᱨ ᱨᱮᱱᱟᱜ ᱵᱤᱫᱷᱤ ᱵᱤᱫᱷᱟᱱ ᱵᱮᱱᱟᱣ ᱛᱟᱭᱚᱢ ᱵᱷᱟᱨᱚᱛ ᱥᱚᱨᱠᱟᱨ ᱟᱯᱟᱱ ᱟᱹᱯᱤᱱ ᱠᱚᱣᱟᱜ ᱯᱟᱹᱨᱥᱤ ᱞᱮᱠᱟᱛᱮ ᱟᱯᱟᱱ ᱟᱹᱯᱤᱱ ᱯᱚᱱᱚᱛ ᱵᱮᱱᱟᱣ ᱟᱠᱟᱱᱟ᱾ ᱢᱮᱱᱫᱚ ᱩᱲᱤᱥᱥᱟ ᱯᱚᱱᱚᱛ ᱩᱲᱤᱭᱟ ᱞᱟᱹᱜᱤᱫ, ᱡᱷᱟᱲᱠᱷᱚᱸᱰ ᱯᱚᱱᱚᱛ ᱟᱹᱫᱤᱵᱟᱹᱥᱤ ᱞᱟᱹᱜᱤᱫ, ᱵᱟᱝᱜᱟᱞ ᱯᱚᱱᱚᱛ ᱵᱟᱝᱜᱟᱞᱤ ᱞᱟᱹᱜᱤᱫ, ᱱᱚᱝᱠᱟ ᱞᱮᱠᱟᱜᱮ ᱡᱟᱦᱟᱸ ᱛᱤᱱᱟᱹᱜ ᱯᱚᱱᱚᱛ ᱢᱮᱱᱟᱜᱼᱟ, ᱥᱟᱱᱟᱢ ᱯᱚᱱᱚᱛ ᱨᱮᱜᱮ ᱟᱯᱟᱱ ᱟᱹᱯᱤᱱᱟᱜ ᱯᱚᱱᱚᱛ ᱵᱷᱮᱜᱟᱨ ᱠᱟᱛᱮ ᱥᱟᱱᱟᱢᱟᱜ ᱯᱚᱱᱚᱛ ᱞᱮᱠᱟᱛᱮ ᱨᱚᱲ ᱟᱲᱟᱝ ᱥᱮ ᱥᱮᱪᱮᱫ ᱦᱚᱨᱟ ᱦᱚᱸ ᱪᱟᱞᱟᱜ ᱠᱟᱱᱟ᱾ ᱢᱮᱱᱠᱷᱟᱱ ᱵᱷᱟᱨᱚᱛ ᱫᱤᱥᱚᱢ ᱨᱮ ᱱᱩᱱᱟᱹᱜ ᱯᱚᱱᱚᱛ ᱢᱮᱱᱟᱜ ᱟᱠᱟᱫᱼᱟ, ᱡᱟᱦᱟᱸ ᱫᱚ ᱚᱱᱟ ᱠᱚ ᱢᱩᱫᱽ ᱨᱮᱜᱮ ᱢᱤᱫ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ᱾ ᱚᱱᱟ ᱡᱷᱟᱲᱠᱷᱚᱸᱰ ᱯᱚᱱᱚᱛ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱡᱟᱦᱟᱸ ᱨᱮᱫᱚ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱠᱚᱣᱟᱜ ᱞᱟᱹᱭ ᱞᱟᱠᱪᱟᱨ, ᱮᱱᱮᱡ ᱥᱮᱨᱮᱧ ᱠᱷᱚᱱ ᱮᱛᱚᱦᱚᱵ ᱠᱟᱛᱮ ᱥᱟᱱᱛᱟᱲᱤ ᱛᱮ ᱥᱮᱪᱮᱫ ᱠᱟᱹᱢᱤ ᱦᱚᱨᱟ ᱠᱷᱚᱱ ᱮᱛᱚᱦᱚᱵ ᱠᱟᱛᱮ ᱥᱟᱱᱛᱟᱲᱤ ᱨᱟᱡᱽ ᱵᱷᱟᱥᱟ ᱨᱮᱱᱟᱜ ᱢᱟᱱᱚᱛ ᱧᱟᱢ ᱫᱚᱨᱠᱟᱨ᱾ ᱢᱮᱱᱠᱷᱟᱱ ᱱᱤᱛ ᱦᱟᱹᱵᱤᱡ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱠᱚ ᱟᱠᱚᱣᱟᱜ ᱦᱚᱠ ᱟᱭᱫᱟᱨ ᱠᱷᱚᱱ ᱪᱷᱩᱰᱟᱹᱨ ᱨᱮ ᱢᱮᱱᱟᱜ ᱟᱠᱟᱫ ᱠᱚᱣᱟ᱾ ᱟᱨ ᱚᱱᱟ ᱠᱷᱟᱹᱛᱤᱨ ᱜᱮ ᱥᱤᱧ ᱧᱤᱫᱟᱹ ᱥᱚᱢᱟᱱ ᱠᱟᱛᱮ ᱮᱥᱮᱠᱟ ᱠᱷᱚᱱ ᱮᱛᱚᱦᱚᱵ ᱠᱟᱛᱮ ᱢᱟᱹᱡᱷᱤ ᱢᱚᱦᱚᱞ ᱞᱮᱠᱟᱱ ᱟᱭᱢᱟ ᱜᱚᱱᱚᱴᱷᱚᱱ ᱜᱮ ᱢᱮᱱᱟᱜ ᱟᱠᱟᱫ ᱠᱚᱣᱟ, ᱡᱟᱦᱟᱸ ᱫᱚ ᱡᱷᱟᱲᱠᱷᱚᱸᱰ ᱯᱚᱱᱚᱛ ᱥᱚᱨᱠᱟᱨ ᱵᱤᱨᱩᱫᱽ ᱨᱮ ᱞᱮᱛᱟᱲ ᱜᱮᱠᱚ ᱦᱩᱞᱥᱟᱹᱭᱮᱫᱼᱟ᱾ ᱟᱨ ᱚᱱᱠᱟ ᱜᱮ ᱡᱟᱦᱟᱸ ᱫᱚ ᱩᱱᱠᱩ ᱥᱚᱝᱜᱚᱴᱷᱚᱱ ᱢᱮᱥᱟ ᱠᱟᱛᱮᱫ ᱜᱮ ᱦᱟᱹᱞᱤ ᱜᱮ ᱚᱞᱪᱤᱠᱤ ᱦᱩᱞ ᱵᱟᱭᱥᱤ ᱧᱩᱛᱩᱢ ᱠᱟᱛᱮᱫ ᱢᱤᱫ ᱜᱚᱱᱚᱴᱷᱚᱱ ᱠᱚ ᱵᱮᱨᱮᱫ ᱟᱠᱟᱫᱼᱟ᱾ ᱟᱨ ᱚᱱᱟ ᱦᱩᱞ ᱵᱟᱭᱥᱤ ᱜᱚᱱᱚᱴᱷᱚᱱ ᱧᱩᱛᱩᱢ ᱛᱮᱜᱮ ᱱᱤᱛ ᱫᱚ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱛᱤᱱᱟᱹᱜ ᱴᱚᱴᱷᱟ ᱨᱮ ᱟᱹᱫᱤᱢ ᱠᱚ ᱢᱮᱱᱟᱜ ᱟᱠᱟᱫ ᱠᱚᱣᱟ, ᱥᱟᱱᱟᱢ ᱠᱚ ᱢᱤᱫ ᱡᱩᱢᱤᱫ ᱠᱟᱛᱮ ᱡᱷᱟᱲᱠᱷᱚᱸᱰ ᱥᱚᱨᱠᱟᱨ ᱵᱤᱨᱩᱫᱽ ᱨᱮ ᱟᱹᱲᱤᱥ ᱠᱚ ᱥᱚᱫᱚᱨᱮᱫᱼᱟ᱾ ᱛᱮᱦᱮᱧ ᱱᱚᱣᱟ ᱵᱚᱦᱲᱟᱜᱩᱰᱟᱹ ᱫᱤᱥᱩᱣᱟᱹ ᱡᱟᱦᱮᱨ ᱜᱟᱲ ᱨᱮᱱᱟᱜ ᱵᱟᱵᱟ ᱛᱤᱞᱠᱟᱹ ᱢᱩᱨᱢᱩ ᱵᱷᱚᱵᱚᱱ ᱨᱮ ᱛᱮᱦᱮᱧ ᱚᱞᱪᱤᱠᱤ ᱦᱩᱞ ᱵᱟᱭᱥᱤ ᱧᱩᱛᱩᱢ ᱯᱨᱚᱠᱷᱚᱸᱰ ᱠᱚᱢᱤᱴᱤ ᱵᱮᱱᱟᱣ ᱨᱮ ᱥᱟᱱᱟᱢ ᱟᱛᱳ ᱴᱚᱞᱟ ᱠᱷᱚᱱᱟᱜ, ᱱᱚᱣᱟ ᱯᱨᱚᱠᱷᱚᱸᱰ ᱨᱮᱱᱟᱜ ᱥᱟᱱᱟᱢ ᱟᱛᱳ ᱠᱷᱚᱱ ᱢᱟᱹᱡᱷᱤ ᱵᱟᱵᱟ ᱠᱚ ᱟᱨ ᱟᱡ ᱨᱮᱱ ᱦᱚᱯᱚᱱ ᱥᱟᱶᱛᱮ ᱥᱮᱴᱮᱨ ᱠᱚ ᱛᱟᱦᱮᱸ ᱠᱟᱱᱟ᱾ ᱱᱚᱰᱮ ᱱᱚᱣᱟ ᱚᱞᱪᱤᱠᱤ ᱦᱩᱞ ᱵᱟᱭᱥᱤ ᱯᱨᱚᱠᱷᱚᱸᱰ ᱨᱮᱱᱟᱜ ᱚᱫᱽᱫᱷᱚᱠᱥᱚ ᱞᱮᱠᱟᱛᱮ ᱤᱧ ᱜᱮ ᱦᱟᱸᱜ ᱠᱚ ᱥᱚᱦᱚᱢᱚᱛᱤ ᱠᱟᱫᱤᱧᱟ ᱥᱮᱠᱚ ᱵᱟᱪᱷᱟᱣ ᱠᱟᱫᱤᱧᱟ᱾ ᱱᱚᱣᱟ ᱚᱞᱪᱤᱠᱤ ᱦᱩᱞ ᱵᱟᱭᱥᱤ ᱧᱩᱛᱩᱢ ᱛᱮ ᱡᱟᱦᱟᱸ ᱟᱵᱚ ᱱᱚᱣᱟ ᱱᱟᱦᱟᱜ ᱦᱩᱞ ᱵᱚᱱ ᱮᱦᱚᱵ ᱟᱠᱟᱫᱼᱟ, ᱱᱚᱣᱟ ᱦᱩᱞ ᱚᱞᱪᱤᱠᱤ ᱯᱟᱹᱨᱥᱤ ᱞᱟᱹᱜᱤᱫ ᱛᱮ ᱟᱵᱚᱣᱟᱜ ᱡᱟᱦᱟᱸ ᱮᱴᱠᱮᱴᱚᱬᱮ ᱨᱟᱠᱟᱵ ᱟᱠᱟᱱᱟ, ᱚᱱᱟ ᱤᱫᱤ ᱠᱟᱛᱮ ᱱᱟᱦᱟᱜ ᱱᱚᱣᱟ ᱦᱩᱞ ᱵᱟᱭᱥᱤ ᱠᱚᱢᱤᱴᱤ ᱜᱚᱴᱷᱚᱱ ᱟᱠᱟᱱᱟ᱾ ᱛᱚᱵᱮ ᱱᱚᱣᱟ ᱦᱩᱞ ᱵᱟᱭᱥᱤ ᱫᱚ ᱦᱟᱸᱜ ᱥᱚᱨᱠᱟᱨ ᱴᱷᱮᱱ ᱟᱞᱴᱤᱢᱮᱴᱟᱢ ᱡᱟᱦᱟᱸ ᱮᱢ ᱟᱠᱟᱱᱟ, 27 ᱛᱟᱹᱨᱤᱠᱷ ᱫᱷᱟᱹᱵᱤᱡ ᱛᱮ ᱡᱩᱫᱤ ᱱᱚᱣᱟ ᱟᱵᱚᱣᱟᱜ ᱚᱞᱪᱤᱠᱤ ᱨᱮᱱᱟᱜ ᱯᱟᱴᱷᱚᱱ ᱯᱚᱴᱷᱚᱱ ᱞᱟᱹᱜᱤᱫ ᱛᱮ ᱡᱩᱫᱤ ᱡᱟᱦᱟᱱᱟᱜ ᱠᱟᱹᱢᱤ ᱵᱟᱭ ᱞᱟᱦᱟᱱᱛᱤᱭᱟ, ᱮᱱᱠᱷᱟᱱ ᱫᱚ 4 ᱛᱟᱹᱨᱤᱠᱷ ᱱᱟᱦᱟᱜ ᱡᱟᱦᱟᱸ ᱡᱷᱟᱲᱠᱷᱚᱸᱰ ᱯᱩᱨᱟᱹ ᱵᱚᱱᱫᱷ ᱨᱮᱱᱟᱜ ᱮᱞᱟᱱ ᱦᱩᱭ ᱠᱟᱱᱟ᱾ ᱛᱚᱵᱮ ᱟᱹᱞᱤᱧ ᱛᱮᱦᱮᱧ ᱱᱚᱣᱟ ᱡᱟᱦᱮᱨ ᱜᱟᱲ ᱨᱮᱱ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱵᱚᱸᱜᱟ ᱵᱩᱨᱩ ᱴᱷᱮᱱ ᱥᱚᱯᱚᱛ ᱞᱤᱧ ᱦᱟᱛᱟᱣ ᱠᱮᱜᱼᱟ ᱡᱮ ᱱᱚᱣᱟ ᱚᱞᱪᱤᱠᱤ ᱵᱟᱭᱥᱤ ᱦᱩᱞ ᱞᱟᱹᱜᱤᱫ ᱡᱟᱦᱟᱱᱟᱜ ᱜᱮ ᱠᱟᱹᱢᱤ ᱦᱩᱭᱩᱜᱼᱟ, ᱢᱚᱱᱮ ᱠᱮᱴᱮᱡ ᱠᱟᱛᱮᱫ ᱟᱨ ᱡᱤᱣᱤ ᱟᱞᱟᱭ ᱠᱟᱛᱮᱫ ᱱᱚᱣᱟ ᱠᱟᱹᱢᱤ ᱞᱤᱧ ᱥᱟᱨ ᱠᱟᱜ ᱥᱟᱹᱜᱩᱱ ᱠᱟᱜᱼᱟ᱾ ᱵᱟᱰᱟᱭ ᱠᱟᱱᱟ ᱵᱟᱝᱢᱟ ᱚᱱᱟ ᱜᱚᱱᱚᱴᱷᱚᱱ ᱠᱷᱚᱱ ᱱᱚᱣᱟ ᱜᱮᱠᱚ ᱪᱷᱮᱨᱟᱣ ᱯᱟᱥᱱᱟᱣᱮᱫᱼᱟ ᱵᱟᱝᱢᱟ ᱡᱷᱟᱲᱠᱷᱚᱸᱰ ᱯᱚᱱᱚᱛ ᱨᱮ ᱩᱥᱟᱹᱨᱟ ᱥᱟᱺᱦᱤᱡ ᱥᱟᱱᱛᱟᱲᱤ ᱨᱟᱡᱽ ᱵᱷᱟᱥᱟ ᱨᱮᱱᱟᱜ ᱢᱟᱱᱚᱛᱮ ᱧᱟᱢ ᱢᱟ, ᱚᱱᱠᱟ ᱞᱮᱠᱟᱜᱮ ᱥᱟᱱᱛᱟᱲᱤ ᱛᱮ ᱥᱮᱪᱮᱫ ᱠᱟᱹᱢᱤ ᱦᱚᱨᱟ ᱮᱛᱚᱦᱚᱵᱚᱜ ᱢᱟ᱾ ᱚᱱᱠᱟ ᱞᱮᱠᱟᱜᱮ ᱟᱭᱢᱟ ᱜᱚᱴᱟᱝ ᱫᱟᱹᱵᱤ ᱫᱟᱵᱟ ᱦᱚᱛᱮᱫ ᱜᱮ ᱱᱚᱣᱟ ᱦᱩᱞᱥᱟᱹᱭ ᱫᱚ ᱞᱮᱛᱟᱲ ᱜᱮ ᱢᱮᱱᱟᱜ ᱟᱠᱟᱫ ᱛᱟᱠᱚᱣᱟ᱾ ᱡᱷᱟᱲᱠᱷᱚᱸᱰ ᱨᱤᱱᱤᱡ ᱯᱟᱨᱥᱮᱛ ᱥᱟᱶᱛᱮ ᱱᱤᱛᱚᱜ ᱡᱷᱟᱲᱠᱷᱚᱸᱰ ᱯᱚᱱᱚᱛ ᱨᱮ ᱡᱟᱦᱟᱸ ᱚᱞᱪᱤᱠᱤ ᱦᱩᱞ ᱵᱟᱹᱭᱥᱤ ᱵᱮᱱᱟᱣ ᱮᱱᱟ, ᱱᱚᱣᱟ ᱨᱤᱱᱤᱡ ᱦᱚᱸ ᱯᱟᱨᱥᱮᱛ ᱠᱟᱹᱱᱟᱹᱧ᱾ ᱟᱨ ᱛᱮᱦᱮᱧ ᱱᱚᱣᱟ ᱵᱚᱲᱦᱟᱜᱩᱲᱟᱹ ᱫᱤᱥᱚᱢ ᱡᱟᱦᱮᱨ ᱜᱟᱲ ᱨᱮ ᱚᱞᱪᱤᱠᱤ ᱦᱩᱞ ᱵᱟᱹᱭᱥᱤ ᱨᱮᱱᱟᱜ ᱵᱚᱲᱦᱟᱜᱩᱲᱟᱹ ᱯᱨᱚᱠᱷᱚᱸᱰ ᱠᱩᱢᱩᱴ ᱵᱚᱱ ᱛᱮᱭᱟᱨ ᱠᱮᱜᱼᱟ᱾ ᱟᱨ ᱱᱚᱣᱟ ᱠᱩᱢᱩᱴ ᱛᱮᱭᱟᱨ ᱥᱚᱢᱚᱭ ᱨᱮ ᱱᱚᱣᱟ ᱥᱩᱨ ᱥᱩᱯᱩᱨ ᱟᱹᱰᱤ ᱟᱭᱢᱟ ᱚᱞᱪᱤᱠᱤ ᱫᱩᱞᱟᱹᱲᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱥᱩᱨ ᱥᱩᱯᱩᱨ ᱢᱟᱹᱡᱷᱤ ᱵᱟᱵᱟ ᱠᱚ, ᱵᱚᱲᱦᱟᱜᱩᱲᱟᱹ ᱯᱨᱚᱠᱷᱚᱸᱰ ᱨᱮᱱ ᱢᱟᱹᱡᱷᱤ ᱵᱟᱵᱟ ᱠᱚᱦᱚᱸ ᱟᱠᱚᱨᱮᱱ ᱦᱚᱯᱚᱱ ᱥᱟᱶᱛᱮ ᱥᱮᱴᱮᱨ ᱠᱚ ᱛᱟᱦᱮᱸ ᱠᱟᱱᱟ᱾ ᱟᱨ ᱥᱟᱱᱟᱢ ᱠᱚ ᱛᱮᱦᱮᱧ ᱱᱚᱣᱟ ᱡᱟᱦᱮᱨ ᱜᱟᱲ ᱨᱮ ᱠᱤᱨᱭᱟᱹ ᱦᱚᱸᱞᱮ ᱦᱟᱛᱟᱣ ᱠᱮᱜᱼᱟ ᱡᱮ ᱟᱵᱚ ᱡᱟᱦᱟᱸ ᱚᱞᱪᱤᱠᱤ ᱦᱩᱞ ᱵᱟᱹᱭᱥᱤ ᱵᱚᱱ ᱵᱮᱱᱟᱣ ᱟᱠᱟᱫᱼᱟ, ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱨᱮ ᱥᱟᱞᱟᱜ ᱡᱚᱯᱲᱟᱣ ᱡᱟᱦᱟᱸ ᱛᱤᱱᱟᱹᱜ ᱜᱮ ᱥᱮᱢᱞᱮᱫ ᱠᱚ ᱢᱮᱱᱟᱜ, ᱜᱚᱱᱚᱴᱷᱚᱱ ᱠᱚ ᱢᱮᱱᱟᱜ, ᱟᱵᱚ ᱥᱟᱱᱟᱢ ᱦᱚᱲ ᱠᱚ ᱢᱤᱞᱟᱹᱣ ᱠᱟᱛᱮᱫ ᱜᱮ ᱱᱚᱣᱟ ᱦᱩᱞ ᱫᱚᱵᱚᱱ ᱮᱦᱚᱵ ᱟᱠᱟᱫᱼᱟ᱾ ᱟᱨ ᱱᱚᱣᱟ ᱦᱩᱞ ᱞᱟᱹᱜᱤᱫ ᱛᱮ ᱟᱵᱚ ᱱᱤᱛᱚᱜ ᱡᱟᱦᱟᱸ ᱜᱮ ᱞᱟᱹᱠᱛᱤ ᱯᱟᱲᱟᱣ ᱟᱠᱟᱱ ᱟᱵᱚᱣᱟᱜ ᱦᱚᱲᱢᱚ ᱡᱤᱣᱤ, ᱡᱟᱦᱟᱸ ᱦᱚᱲᱢᱚ ᱨᱮᱱᱟᱜ ᱢᱟᱭᱟᱢ ᱢᱮᱱᱟᱜ, ᱱᱚᱣᱟ ᱟᱵᱚ ᱦᱩᱞ ᱨᱮᱱᱟᱜ ᱠᱟᱹᱢᱤ ᱨᱮᱵᱚᱱ ᱞᱟᱜᱟᱣᱟ᱾ ᱟᱵᱚᱣᱟᱜ ᱦᱚᱠ ᱟᱨ ᱟᱹᱭᱫᱟᱹᱨ, ᱡᱮᱢᱚᱱ ᱚᱞᱚᱜ ᱯᱟᱲᱦᱟᱣ ᱨᱮ ᱟᱵᱚᱣᱟᱜ ᱡᱷᱟᱲᱠᱷᱚᱸᱰ ᱯᱚᱱᱚᱛ ᱦᱩᱭ ᱠᱟᱱ ᱠᱷᱟᱱ ᱨᱟᱡᱽ ᱵᱷᱟᱥᱟ ᱱᱚᱣᱟ ᱦᱩᱭᱩᱜ ᱢᱟ, ᱟᱨ ᱥᱟᱱᱛᱟᱞᱤ ᱮᱠᱟᱰᱮᱢᱤ ᱟᱵᱚ ᱯᱚᱱᱚᱛ ᱨᱮ ᱛᱮᱭᱟᱨᱚᱜ ᱢᱟ, ᱢᱟᱪᱮᱫ ᱠᱚᱠᱚ ᱵᱟᱦᱟᱞᱚᱜ ᱢᱟ ᱚᱞᱪᱤᱠᱤ ᱨᱤᱱ, ᱡᱟᱦᱟᱸ ᱜᱮ ᱯᱚᱛᱚᱵ ᱟᱵᱚ ᱞᱟᱹᱜᱤᱫ ᱪᱷᱟᱯᱟᱜ ᱠᱷᱟᱱ ᱫᱚ ᱥᱟᱱᱛᱟᱲᱤ ᱚᱞᱪᱤᱠᱤ ᱛᱮᱜᱮ ᱪᱷᱟᱯᱟᱜ ᱢᱟ, ᱥᱟᱱᱛᱟᱲᱤ ᱢᱤᱰᱤᱭᱟᱢ ᱥᱠᱩᱞ ᱠᱚ ᱵᱮᱱᱟᱜ ᱢᱟ, ᱡᱚᱛᱚ ᱮᱴᱟᱜ ᱥᱟᱛᱟᱢ ᱠᱚ ᱥᱟᱱᱛᱟᱲᱤ ᱛᱮᱜᱮ ᱱᱤᱛᱚᱜ ᱫᱚ ᱵᱤᱠᱟᱥᱚᱜ ᱢᱟ, ᱦᱟᱨᱟᱜ ᱢᱟ᱾ ᱡᱮᱢᱚᱱ ᱳᱭᱮᱥᱴ ᱵᱮᱝᱜᱚᱞ ᱨᱮ ᱦᱟᱞᱮ ᱦᱩᱭ ᱠᱟᱱᱟ, ᱚᱱᱠᱟ ᱜᱮ ᱱᱚᱣᱟ ᱟᱹᱰᱤᱜᱟᱱ ᱵᱤᱠᱟᱥ ᱜᱮ ᱱᱤᱛᱚᱜ ᱠᱚᱞᱮᱡᱽ ᱠᱚᱨᱮ ᱦᱚᱸᱠᱚ ᱯᱟᱲᱦᱟᱜ ᱠᱟᱱᱟ, ᱥᱟᱱᱟᱢ ᱯᱚᱛᱚᱵ ᱠᱚ ᱚᱞᱪᱤᱠᱤ ᱛᱮ ᱵᱮᱱᱟᱜ ᱠᱟᱱᱟ᱾ ᱚᱱᱠᱟ ᱜᱮ ᱡᱷᱟᱲᱠᱷᱚᱸᱰ ᱨᱮᱦᱚᱸ ᱦᱩᱭᱩᱜ ᱢᱟ᱾ ᱡᱮᱢᱚᱱ ᱟᱥᱟᱢ ᱨᱮ ᱠᱮᱵᱤᱱᱮᱴ ᱨᱮᱠᱚ ᱯᱟᱥ ᱠᱮᱜᱼᱟ ᱚᱞᱚᱜ ᱯᱟᱲᱦᱟᱣ ᱚᱞᱪᱤᱠᱤ ᱛᱮ ᱦᱩᱭᱩᱜᱼᱟ, ᱡᱷᱟᱲᱠᱷᱚᱸᱰ ᱯᱚᱱᱚᱛ ᱨᱮᱦᱚᱸ ᱚᱱᱠᱟ ᱜᱮ ᱠᱮᱵᱤᱱᱮᱴ ᱨᱮᱠᱚ ᱯᱟᱨᱤᱛ ᱢᱟ, ᱜᱮᱡᱮᱴ ᱠᱚ ᱩᱰᱩᱠ ᱢᱟ᱾ ᱱᱚᱣᱟ ᱠᱚᱨᱮᱱᱟᱜ ᱞᱟᱹᱲᱦᱟᱹᱭ ᱞᱟᱹᱜᱤᱫ ᱛᱮ ᱱᱚᱣᱟ ᱠᱩᱢᱩᱴ ᱡᱚᱯᱲᱟᱣ ᱠᱚ ᱛᱟᱦᱮᱱᱟ᱾ ᱟᱨ ᱡᱟᱦᱟᱸ ᱜᱮ 27 ᱛᱟᱹᱨᱤᱠᱷ ᱟᱞᱴᱤᱢᱮᱴᱟᱢ ᱮᱢ ᱦᱩᱭ ᱠᱟᱱᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱱᱚᱣᱟ ᱦᱩᱞ ᱞᱮᱛᱟᱲ ᱜᱮᱠᱚ ᱫᱚᱦᱚ ᱟᱠᱟᱫᱼᱟ, ᱡᱟᱦᱟᱸ ᱫᱚ 247 ᱜᱚᱴᱟᱝ ᱟᱹᱛᱩ ᱨᱮᱱ ᱢᱟᱹᱡᱷᱤ ᱠᱷᱚᱱ ᱮᱛᱚᱦᱚᱵ ᱠᱟᱛᱮᱫ ᱢᱟᱹᱡᱷᱤ ᱦᱚᱯᱚᱱ ᱠᱚ ᱟᱹᱭᱩᱨ ᱥᱩᱛᱩᱜ ᱛᱮ᱾ ᱪᱮᱫᱟᱜ ᱥᱮ ᱫᱟᱨᱟᱭ ᱠᱟᱱ 27 ᱡᱩᱱ ᱦᱟᱹᱵᱤᱡ ᱛᱮ ᱡᱷᱟᱲᱠᱷᱚᱸᱰ ᱯᱚᱱᱚᱛ ᱥᱚᱨᱠᱟᱨ ᱱᱚᱣᱟ ᱠᱚ ᱤᱫᱤ ᱠᱟᱛᱮ ᱱᱟᱥᱮ ᱦᱚᱸ ᱵᱟᱭ ᱢᱮᱫ ᱞᱩᱛᱩᱨᱟᱜ ᱞᱮᱠᱷᱟᱱ, ᱤᱱᱟᱹ ᱛᱟᱭᱚᱢ ᱜᱮ ᱢᱮᱱᱫᱚ 4 ᱡᱩᱞᱟᱭ ᱦᱤᱞᱳᱜ ᱜᱚᱴᱟ ᱡᱷᱟᱲᱠᱷᱚᱸᱰ ᱯᱚᱱᱚᱛ ᱠᱚ ᱵᱚᱱᱫᱟ ᱢᱮᱱᱛᱮ ᱦᱩᱞᱥᱟᱹᱭ ᱛᱟᱞᱟ ᱛᱮᱠᱚ ᱞᱟᱹᱭ ᱠᱮᱜᱼᱟ᱾ ᱪᱮᱫᱟᱜ ᱥᱮ ᱟᱭᱢᱟ ᱫᱤᱱ ᱠᱷᱚᱱ ᱡᱷᱟᱲᱠᱷᱚᱸᱰ ᱯᱚᱱᱚᱛ ᱥᱚᱨᱠᱟᱨ ᱱᱚᱝᱠᱟ ᱞᱮᱠᱟ ᱜᱮ ᱟᱸᱥ ᱮ ᱮᱢ ᱟᱹᱜᱩ ᱟᱠᱚ ᱠᱟᱱᱟ, ᱢᱮᱱᱠᱷᱟᱱ ᱥᱟᱹᱨᱤᱭᱟᱜ ᱨᱮᱫᱚ ᱩᱱᱠᱩ ᱟᱸᱥ ᱠᱩᱠᱢᱩ ᱵᱟᱭ ᱯᱩᱨᱩᱱ ᱫᱟᱲᱮ ᱟᱠᱟᱫᱼᱟ᱾ ᱚᱱᱟ ᱠᱷᱟᱹᱛᱤᱨ ᱱᱩᱠᱩ ᱜᱚᱱᱚᱴᱷᱚᱱ ᱠᱚ ᱠᱩᱨᱩᱢᱩᱴᱩ ᱛᱮ ᱚᱞᱪᱤᱠᱤ ᱦᱩᱞ ᱵᱟᱭᱥᱤ ᱠᱚ ᱵᱮᱨᱮᱫ ᱟᱠᱟᱫᱼᱟ, ᱡᱟᱦᱟᱸ ᱫᱟᱲᱮ ᱛᱮ ᱥᱟᱱᱟᱢ ᱟᱹᱫᱤᱢ ᱠᱚ ᱟᱠᱚᱣᱟᱜ ᱦᱚᱠ ᱟᱭᱫᱟᱨ ᱞᱟᱹᱜᱤᱫ ᱱᱤᱛ ᱦᱩᱞᱥᱟᱹᱭ ᱨᱮᱠᱚ ᱞᱮᱛᱟᱲ ᱜᱮᱠᱚ ᱪᱷᱩᱴᱟᱹᱣ ᱟᱠᱟᱱᱟ᱾ ᱚᱞᱪᱤᱠᱤ ᱦᱩᱞ ᱵᱟᱭᱥᱤ ᱵᱟᱠᱷᱨᱟ ᱛᱮ ᱫᱩᱯᱲᱩᱵ ᱦᱩᱭᱮᱱᱟ ᱟᱨ ᱱᱚᱣᱟ ᱫᱩᱯᱲᱩᱵ ᱨᱮ ᱛᱮᱦᱮᱧ ᱱᱚᱣᱟ ᱜᱮᱞᱮ ᱜᱚᱴᱟ ᱠᱮᱜᱼᱟ, ᱥᱚᱨᱠᱟᱨ ᱡᱟᱦᱟᱸ ᱟᱞᱴᱤᱢᱮᱴᱟᱢ ᱮ ᱮᱢ ᱟᱠᱟᱱᱟ 27 ᱛᱟᱹᱨᱤᱠᱷ ᱫᱷᱟᱹᱨᱤᱡ, ᱡᱩᱫᱤ ᱡᱟᱦᱟᱸ ᱠᱚ ᱫᱟᱹᱵᱤ, ᱥᱚᱨᱠᱟᱨ ᱴᱷᱮᱱ ᱡᱟᱦᱟᱸ ᱠᱚ ᱫᱟᱹᱵᱤ ᱥᱟᱠᱟᱢ ᱮᱢ ᱟᱠᱟᱱᱟ, ᱡᱷᱟᱲᱠᱷᱚᱸᱰ ᱯᱚᱱᱚᱛ ᱨᱮ ᱠᱮᱡᱤ ᱠᱷᱚᱱ ᱯᱤᱡᱤ ᱫᱷᱟᱹᱨᱤᱡ ᱛᱮ ᱚᱞᱪᱤᱠᱤ ᱛᱮ ᱯᱟᱲᱦᱟᱣ ᱦᱩᱭᱩᱜ ᱢᱟ, ᱟᱨ ᱱᱚᱰᱮ ᱥᱟᱱᱛᱟᱞᱤ ᱤᱭᱩᱱᱤᱵᱷᱟᱨᱥᱤᱴᱤ ᱨᱮᱱᱟᱜ ᱤᱭᱩᱱᱤᱵᱷᱟᱨᱥᱤᱴᱤ ᱵᱮᱱᱟᱜ ᱢᱟ, ᱛᱟᱨᱯᱚᱨᱮ ᱡᱷᱟᱲᱠᱷᱚᱸᱰ ᱯᱚᱱᱚᱛ ᱨᱮ ᱚᱞᱪᱤᱠᱤ ᱜᱮ ᱥᱮ ᱥᱟᱱᱛᱟᱞᱤ ᱵᱷᱟᱥᱟ ᱜᱮ ᱯᱨᱚᱛᱷᱚᱢ ᱨᱟᱡᱽ ᱵᱷᱟᱥᱟ ᱞᱮᱠᱟᱛᱮ ᱢᱟᱱᱱᱚᱛᱟᱭ ᱧᱟᱢ ᱢᱟ᱾ ᱟᱨ ᱱᱚᱣᱟ ᱡᱟᱦᱟᱸ ᱵᱳᱭ ᱠᱚ ᱪᱷᱟᱯᱟᱜ ᱠᱟᱱᱟ ᱱᱤᱛᱚᱜ ᱫᱮᱵᱽᱱᱟᱜᱽᱨᱤ ᱛᱮ, ᱚᱱᱟ ᱫᱮᱵᱽᱱᱟᱜᱽᱨᱤ ᱫᱚ ᱵᱟᱝ ᱠᱟᱛᱮ ᱪᱤᱠᱤ ᱛᱮᱜᱮ ᱪᱷᱟᱯᱟᱜ ᱢᱟ᱾ ᱟᱨ ᱱᱚᱣᱟ ᱟᱞᱴᱤᱢᱮᱴᱟᱢ ᱥᱚᱨᱠᱟᱨ ᱡᱟᱦᱟᱸᱭ ᱮᱢ ᱠᱟᱱᱟ 27 ᱛᱟᱹᱨᱤᱠᱷ ᱫᱷᱟᱹᱨᱤᱡ ᱛᱮ, ᱡᱩᱫᱤ ᱵᱟᱭ ᱢᱟᱱᱚᱛᱟ, ᱮᱱᱠᱷᱟᱱ 4 ᱡᱩᱞᱟᱭ ᱫᱚ ᱯᱩᱨᱟᱹ ᱡᱷᱟᱲᱠᱷᱚᱸᱰ ᱨᱮ ᱢᱤᱫᱴᱟᱝ ᱦᱚᱸ ᱜᱟᱹᱰᱤ ᱨᱮᱱᱟᱜ ᱪᱟᱠᱟ ᱵᱟᱞᱮ ᱞᱟᱲᱟᱣ ᱦᱚᱪᱚᱣᱟᱜᱼᱟ᱾ ᱱᱚᱝᱠᱟ ᱞᱮ ᱵᱚᱱᱫᱚᱭᱟ, ᱤᱛᱤᱦᱟᱥᱤᱠ ᱵᱚᱱᱫᱤ ᱦᱩᱭᱩᱜᱼᱟ᱾ ᱵᱟᱰᱟᱭ ᱠᱟᱱᱟ ᱵᱟᱝᱢᱟ ᱟᱠᱚᱣᱟᱜ ᱟᱸᱥ ᱠᱩᱠᱢᱩ ᱡᱟᱦᱟᱸ ᱛᱤᱱ ᱵᱷᱳᱨ ᱵᱟᱝ ᱯᱩᱨᱩᱱᱚᱜᱼᱟ, ᱩᱱ ᱵᱷᱳᱨ ᱟᱛᱳ ᱴᱚᱴᱷᱟ ᱨᱮ ᱥᱮᱱ ᱠᱟᱛᱮᱫ ᱟᱹᱫᱤᱢ ᱠᱚᱨᱮ ᱦᱚᱱ ᱦᱚᱯᱚᱱ ᱠᱚ ᱱᱚᱝᱠᱟ ᱞᱮᱠᱟ ᱜᱮᱠᱚ ᱪᱤᱨᱜᱟᱹᱞ ᱠᱚᱣᱟ, ᱥᱟᱶ ᱥᱟᱶᱛᱮ ᱡᱷᱟᱲᱠᱷᱚᱸᱰ ᱯᱚᱱᱚᱛ ᱥᱚᱨᱠᱟᱨ ᱵᱤᱨᱩᱫᱽ ᱨᱮ ᱟᱠᱚᱣᱟᱜ ᱨᱟᱸᱜᱟᱣᱱᱟ ᱠᱚ ᱥᱚᱫᱚᱨᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱠᱩᱣᱟᱨᱰᱟ ᱟᱛᱳ ᱨᱮᱱ ᱢᱮᱜᱽᱨᱟᱭ ᱢᱩᱨᱢᱩ ᱟᱨ ᱱᱚᱵᱤᱱ ᱢᱩᱨᱢᱩ ᱛᱟᱹᱠᱤᱱᱟᱜ ᱚᱲᱟᱜ ᱦᱚᱭ ᱵᱟᱹᱨᱰᱩ ᱛᱮ ᱨᱟᱹᱯᱩᱫ ᱟᱠᱟᱱᱟ᱾ ᱢᱮᱱᱠᱷᱟᱱ ᱮᱱᱛᱮ ᱨᱮᱦᱚᱸ ᱯᱨᱚᱥᱟᱥᱚᱱᱟᱜ ᱢᱮᱫ ᱞᱩᱛᱩᱨ ᱜᱮ ᱵᱟᱹᱱᱩᱜ ᱟᱠᱟᱫᱟ᱾ ᱵᱟᱰᱟᱭ ᱧᱟᱢ ᱟᱠᱟᱱᱟ ᱡᱮ ᱵᱟᱱᱟᱨ ᱜᱷᱟᱨᱚᱸᱡᱽ ᱨᱮᱱ ᱦᱚᱲ ᱜᱮ ᱚᱞ ᱵᱮᱞ ᱠᱟᱛᱮ ᱟᱠᱚᱣᱟᱜ ᱫᱟᱹᱵᱤ ᱥᱟᱠᱟᱢ ᱥᱟᱢᱟᱝ ᱞᱮᱫ ᱛᱟᱦᱮᱸᱫ ᱠᱚ ᱥᱮ ᱠᱚ ᱪᱟᱞ ᱞᱮᱫ ᱛᱟᱦᱮᱸᱫ, ᱢᱮᱱᱠᱷᱟᱱ ᱮᱱᱛᱮ ᱨᱮᱦᱚᱸ ᱥᱚᱨᱠᱟᱨᱤ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ᱾ ᱧᱮᱞᱟᱵᱚᱱ ᱩᱯᱮᱱᱫᱨᱚ ᱦᱮᱢᱵᱨᱚᱢᱟᱜ ᱢᱤᱫᱴᱟᱝ ᱨᱤᱯᱳᱨᱴ᱾ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ᱾ ᱫᱮᱞᱟᱵᱚᱱ ᱛᱚᱵᱮ ᱤᱫᱤ ᱯᱮᱭᱟᱹᱧ ᱱᱤᱛᱚᱜ ᱫᱚ ᱡᱷᱟᱲᱜᱨᱟᱢ ᱡᱮᱞᱟ ᱵᱮᱞᱯᱟᱦᱟᱲᱤ ᱵᱞᱚᱠ ᱨᱮᱱᱟᱜ ᱠᱩᱸᱣᱟᱹᱨᱫᱟ ᱟᱹᱛᱩ᱾ ᱚᱱᱟ ᱟᱹᱛᱩ ᱨᱮᱜᱮ ᱢᱤᱫ ᱜᱩᱱᱤ ᱜᱩᱨᱤᱵᱟᱜ ᱚᱲᱟᱜ ᱦᱚᱭ ᱵᱟᱱᱰᱚ ᱛᱮ ᱨᱟᱹᱯᱩᱫ ᱨᱚᱪᱚᱫ ᱠᱟᱛᱮᱫ ᱪᱟᱵᱟ ᱟᱠᱟᱫᱼᱟᱭ᱾ ᱚᱱᱟ ᱨᱮᱱᱟᱜ ᱜᱮ ᱢᱩᱦᱤᱢ ᱫᱚᱥᱟ ᱫᱮᱞᱟᱵᱚᱱ ᱧᱮᱞ ᱥᱟᱸᱜᱮᱭᱟ᱾ ᱢᱟᱱᱮ ᱦᱚᱭ ᱫᱟᱜ ᱦᱮᱡ ᱮᱱ ᱫᱚ ᱢᱤᱫ ᱫᱷᱟᱣ 16-17 ᱛᱟᱹᱨᱤᱠᱷ ᱨᱮ᱾ ᱜᱤᱫᱽᱨᱟᱹ ᱢᱟᱛᱚ ᱦᱟᱸᱰᱮ ᱠᱚᱪᱟ ᱠᱚᱨᱮ ᱠᱚ ᱤᱭᱟᱹ ᱠᱟᱱᱟ᱾ ᱩᱱᱠᱩ ᱜᱤᱫᱽᱨᱟᱹ ᱤᱫᱤ ᱠᱟᱛᱮ ᱜᱮ ᱛᱟᱦᱞᱮ ᱦᱟᱱᱮ ᱮᱴᱟᱜ ᱚᱲᱟᱜ ᱞᱮ ᱫᱟᱹᱲ ᱠᱮᱫᱟ᱾ ᱟᱨ ᱪᱮᱫ ᱠᱚ ᱠᱷᱚᱭ ᱠᱷᱚᱛᱤᱭᱮᱱ ᱛᱟᱯᱮᱭᱟ? ᱠᱷᱚᱭ ᱠᱷᱚᱛᱤ ᱢᱟᱱᱮ ᱪᱟᱣᱞᱮ ᱠᱚ ᱛᱟᱦᱮᱸ ᱠᱟᱱᱟ, ᱚᱱᱟ ᱫᱟᱜ ᱢᱟᱜ ᱛᱮᱜᱮ ᱞᱮ ᱤᱫᱤ ᱠᱮᱫᱟ ᱦᱟᱱᱛᱮ ᱮᱴᱟᱜ ᱥᱮᱫ᱾ ᱞᱚᱦᱚᱫ ᱮᱱ ᱛᱟᱯᱮᱭᱟ? ᱦᱳᱭ᱾ ᱛᱟᱦᱞᱮ ᱛᱮᱦᱮᱧ ᱜᱟᱯᱟ ᱡᱚᱢ ᱪᱮᱫ ᱡᱚᱢ ᱵᱟᱲᱟᱭ ᱫᱟᱯᱮ? ᱡᱚᱢ ᱫᱚ ᱚᱱᱟ ᱠᱚᱜᱮ ᱠᱟᱹᱡ ᱢᱮᱱᱟᱜ ᱜᱮᱭᱟ, ᱡᱟᱦᱟᱸ ᱥᱟᱨᱮᱡ ᱵᱟᱨᱮᱡ᱾ ᱟᱨ ᱜᱤᱫᱽᱨᱟᱹ ᱯᱤᱫᱽᱨᱟᱹ ᱠᱚ? ᱜᱤᱫᱽᱨᱟᱹ ᱯᱤᱫᱽᱨᱟᱹ ᱠᱚᱫᱚ ᱵᱟᱨᱭᱟ ᱛᱮᱠᱤᱱ ᱪᱟᱞᱟᱣ ᱠᱟᱱᱟ ᱴᱤᱭᱩᱥᱤ ᱨᱮ, ᱟᱨ ᱢᱤᱫᱴᱟᱝ ᱫᱚ ᱩᱱᱤ ᱚᱲᱟᱜ ᱨᱮ᱾ ᱟᱨ ᱚᱠᱟ ᱠᱚᱨᱮ ᱛᱟᱦᱮᱱ ᱵᱟᱲᱟᱭ ᱠᱟᱱᱟ? ᱛᱟᱦᱮᱸ ᱫᱚ ᱦᱟᱹᱱᱤ ᱱᱟᱹᱭ ᱚᱲᱟᱜ ᱨᱮ, ᱟᱹᱭᱩᱵ ᱫᱚ ᱱᱚᱰᱮ ᱫᱚ ᱪᱤᱠᱟᱹᱛᱮᱢ ᱛᱟᱦᱮᱱᱟ? ᱥᱤᱧ ᱢᱟᱨᱥᱟᱞ ᱦᱚᱸ ᱵᱟᱞᱮ ᱛᱟᱦᱮᱸ ᱫᱟᱲᱮᱭᱟᱜ ᱠᱟᱱᱟ ᱫᱟᱨᱮ ᱵᱩᱴᱟᱹ ᱠᱚᱨᱮ᱾ ᱪᱮᱫ ᱞᱮᱠᱟᱛᱮ ᱡᱤᱭᱚᱱ ᱠᱷᱟᱸᱰᱟᱣᱮᱫ ᱛᱟᱵᱚᱱᱟ ᱯᱮ? ᱦᱚᱸ, ᱱᱚᱝᱠᱟ ᱠᱷᱟᱸᱰᱟᱣ ᱦᱩᱭᱩᱜ ᱠᱟᱱᱟ᱾ ᱵᱞᱚᱠ ᱠᱷᱚᱱ ᱞᱮ ᱤᱭᱟᱹ ᱞᱮᱫᱟ, ᱚᱸᱰᱮ ᱦᱚᱸ ᱵᱟᱠᱚ ᱦᱮᱡ ᱟᱠᱟᱱᱟ᱾ ᱯᱨᱚᱫᱷᱟᱱ ᱠᱷᱚᱱ ᱦᱚᱸ ᱩᱱᱠᱩ ᱦᱚᱸ ᱵᱟᱠᱚ ᱦᱮᱡ ᱞᱮᱱᱟ᱾ ᱛᱟᱦᱞᱮ ᱡᱚᱢ ᱦᱚᱸ ᱛᱚᱞᱮ ᱡᱚᱢᱟ ᱠᱟᱫᱟ, ᱤᱱᱟᱹ ᱦᱤᱞᱳᱜ, ᱫᱚᱥᱟᱨ ᱦᱤᱞᱳᱜ ᱜᱮᱞᱮ ᱡᱚᱢᱟ ᱠᱟᱫᱟ᱾ ᱪᱟᱞᱟᱣ ᱞᱮᱱ ᱛᱮᱠᱚ, ᱛᱟᱦᱞᱮ ᱴᱷᱤᱠ ᱟᱪᱷᱮ, ᱤᱭᱟᱹ ᱠᱚ ᱦᱤᱡᱩᱜᱼᱟ, ᱤᱛᱠᱩᱣᱟᱹᱨᱤ ᱠᱚ ᱦᱤᱡᱩᱜᱼᱟ, ᱤᱛᱠᱩᱣᱟᱹᱨᱤ ᱯᱚᱨ ᱛᱟᱨᱯᱚᱨᱮ ᱚᱱᱟ ᱠᱚ ᱪᱮᱫ ᱠᱚ ᱵᱮᱵᱚᱥᱛᱷᱟᱭᱮᱫᱟ ᱦᱟᱸᱜ᱾ ᱟᱫᱚ ᱱᱩᱱᱟᱹᱜ ᱱᱤᱛᱚᱜ ᱫᱤᱱ ᱦᱩᱭᱱᱟ, ᱛᱤᱨᱯᱚᱞ ᱠᱚ ᱧᱟᱢ ᱟᱠᱟᱫ? ᱵᱟᱝ ᱜᱮ, ᱛᱤᱨᱯᱚᱞ ᱢᱤᱨᱯᱚᱞ ᱪᱮᱫ ᱦᱚᱸ ᱵᱟᱞᱮ ᱪᱟᱞᱟᱣ ᱠᱟᱱᱟ᱾ ᱚᱲᱟᱜ ᱢᱟ ᱚᱴᱟᱝ ᱠᱟᱱ ᱜᱮ, ᱠᱟᱸᱛ ᱚᱴᱟᱝ ᱞᱮᱱ ᱜᱮ, ᱨᱟᱹᱯᱩᱫ ᱞᱮᱱ ᱜᱮ, ᱛᱚᱵᱮ ᱱᱟ ᱥᱚᱨᱠᱟᱨ ᱫᱚᱠᱚ ᱠᱚᱭᱚᱜ ᱟᱞᱮᱭᱟ᱾ ᱛᱟᱦᱞᱮ ᱟᱹᱰᱤ ᱢᱩᱦᱤᱢ ᱫᱚᱥᱟ ᱨᱮ ᱪᱟᱞᱟᱜ ᱠᱟᱱᱟ᱾ ᱟᱹᱰᱤ ᱢᱩᱦᱤᱢ, ᱢᱟᱱᱮ ᱦᱟᱸᱰᱮ ᱱᱟᱰᱮ ᱜᱤᱫᱽᱨᱟᱹ ᱯᱤᱫᱽᱨᱟᱹ ᱟᱛᱮᱫ᱾ ᱢᱟᱨᱥᱟᱞ ᱫᱟᱨᱮ ᱵᱩᱴᱟᱹ ᱨᱮ᱾ ᱧᱤᱫᱟᱹ ᱫᱚ? ᱧᱤᱫᱟᱹ ᱫᱚ ᱚᱱᱮ ᱚᱲᱟᱜ ᱱᱚᱣᱟ ᱵᱟᱭᱨᱮ ᱠᱚᱨᱮ ᱜᱮ᱾ ᱵᱟᱭᱨᱮ ᱠᱚᱨᱮ ᱜᱮ᱾ ᱦᱮᱸ᱾ ᱡᱚᱢ ᱧᱩ ᱫᱚ? ᱡᱚᱢ ᱧᱩ ᱦᱚᱸ ᱚᱱᱟ ᱵᱟᱭᱨᱮ ᱠᱚᱨᱮ ᱜᱮ ᱤᱥᱤᱱ ᱦᱩᱭᱩᱜ ᱠᱟᱱᱟ, ᱥᱤᱧ ᱢᱟᱨᱥᱟᱞ᱾ ᱤᱥᱤᱱ ᱵᱟᱥᱟᱝ᱾ ᱜᱤᱫᱽᱨᱟᱹ ᱯᱤᱫᱽᱨᱟᱹ ᱠᱚᱫᱚ? ᱯᱮ ᱦᱚᱲ ᱟᱠᱚ᱾ ᱪᱮᱫ ᱞᱮᱠᱟ ᱠᱟᱛᱮ ᱩᱱᱠᱩ ᱛᱮ ᱫᱤᱱ ᱵᱤᱱ ᱠᱷᱟᱸᱰᱟᱣ ᱮᱫᱟ? ᱩᱱᱠᱩ ᱢᱮᱱᱟᱜ ᱠᱚᱣᱟ ᱦᱟᱸᱰᱮ ᱱᱟᱰᱮ᱾ ᱥᱚᱨᱠᱟᱨ ᱨᱮᱱ ᱦᱚᱲ ᱠᱚ ᱧᱮᱧᱮᱞ ᱦᱮᱡ ᱟᱠᱟᱱᱟ ᱠᱚ ᱥᱮ ᱵᱟᱝ? ᱚᱦᱚᱸ, ᱵᱟᱠᱚ ᱦᱮᱡ ᱟᱠᱟᱱᱟ᱾ ᱱᱤᱛᱚᱜ ᱫᱷᱟᱹᱵᱤᱡ ᱛᱮ ᱵᱟᱠᱚ ᱫᱚᱨᱠᱷᱟᱥᱛᱚ ᱡᱚᱢᱟ ᱠᱟᱛᱮ ᱵᱟᱠᱚ ᱦᱮᱡ ᱟᱠᱟᱱᱟ᱾ ᱟᱫᱚ ᱩᱱᱠᱩ ᱫᱚᱨᱠᱷᱟᱥᱛᱚ ᱨᱮᱜᱮ ᱢᱩᱪᱟᱹᱫ ᱟᱠᱟᱫᱼᱟ ᱠᱚ ᱥᱮ ᱪᱮᱫ? ᱦᱮᱡ ᱜᱮ ᱵᱟᱠᱚ ᱦᱤᱡᱩᱜ ᱠᱟᱱᱟ᱾ ᱪᱮᱫ ᱦᱚᱸ ᱵᱟᱠᱚ ᱮᱢ ᱟᱠᱟᱫ ᱯᱮᱭᱟ ᱠᱚ? ᱚᱦᱚᱸ, ᱪᱮᱫ ᱦᱚᱸ ᱵᱟᱝ᱾ ᱡᱚᱢᱟᱜ ᱧᱩᱣᱟᱜ ᱛᱤᱨᱯᱚᱞ ᱠᱚ? ᱚᱦᱚᱸ᱾ ᱪᱮᱫ ᱦᱚᱸ ᱵᱟᱝ? ᱪᱮᱫ ᱦᱚᱸ ᱵᱟᱝ ᱜᱮ᱾ নাম কি? সাগর মুর্মু। বাড়ির অবস্থা এরকম কেন? বাড়ি এই যে ঝড়টা হলো 15ই মে, 16ই মে, ওইরকম টাইমে যে ঝড়টা হয়েছে, তখন সব ঝড়ে চাল উড়ে গেছে বাড়িতে। তো কি কি ক্ষয়ক্ষতি হয়েছে? ক্ষয়ক্ষতি হয়েছে যে ঘরে যা ধান ছিল, চাল ছিল, সেগুলো ক্ষয়ক্ষতি হয়েছে। আর তারপর বাড়ির পুরো চালটাই উড়ে গেছে মোটামুটি, বাড়িতে থাকা অযোগ্য হয়ে উঠেছে এখন। সরকারি লোককে জানিয়েছেন? হ্যাঁ, জানানো হয়েছিল, দরখাস্ত জমা দেওয়া হয়েছে, কিন্তু ওখান থেকে কোনো রকম এখনো সুযোগ সুবিধা পাইনি। ইনকোয়ারি আসার কথা, এখনো তো আসেনি ইনকোয়ারি করতে। আপনারা কিভাবে দিন যাপন করছেন? দিন বলতে বাইরে দিনের বেলা গাছের তলায় থাকছি, গরমে তো এখানে থাকা যাবে না ভেতরে, রাত্রিবেলা এইভাবে কাটিয়ে দিচ্ছি। খাবার দাবার? খাবার দাবার কোনো রকমের দিন কেটে মোটামুটি রান্না বান্না করে খাওয়া হচ্ছে। ᱱᱚᱜᱼᱚᱭ ᱥᱤᱧ ᱵᱮᱲᱟ ᱫᱚ ᱫᱟᱨᱮ ᱵᱩᱴᱟᱹ ᱨᱮ, ᱟᱨ ᱟᱹᱭᱩᱵ ᱡᱟᱦᱟᱸ ᱞᱮᱠᱟᱛᱮ ᱦᱚᱭ ᱫᱟᱜ ᱦᱮᱡ ᱞᱮᱱᱠᱷᱟᱱ ᱦᱟᱹᱱᱤ ᱚᱲᱟᱜ ᱱᱩᱭ ᱚᱲᱟᱜ ᱨᱮ ᱜᱷᱮᱴ ᱢᱚᱴ ᱛᱮᱞᱮ ᱪᱟᱞᱟᱜᱼᱟ᱾ ᱚᱲᱟᱜ ᱥᱟᱨᱟᱣ ᱵᱮᱯᱟᱨ ᱛᱮ ᱡᱟᱦᱟᱸᱭ ᱠᱚ ᱞᱟᱹᱭ ᱟᱠᱟᱫ ᱠᱚᱣᱟ? ᱞᱟᱹᱭ ᱢᱟᱱᱮ ᱫᱚᱨᱠᱷᱟᱥᱛᱚ ᱞᱮ ᱮᱢ ᱟᱠᱟᱫ ᱮᱢ ᱫᱚ ᱵᱞᱚᱠ ᱨᱮ, ᱟᱫᱚ ᱱᱤᱛ ᱫᱷᱟᱹᱵᱤᱡ ᱛᱮ ᱧᱮᱧᱮᱞ ᱫᱚ ᱟᱹᱣᱨᱤ ᱠᱚ ᱦᱤᱡᱩᱜᱼᱟ᱾ ᱛᱤᱱ ᱫᱤᱱ ᱦᱩᱭᱱᱟ ᱱᱚᱣᱟ ᱫᱚ? ᱢᱟᱱᱮ 15 ᱫᱤᱱ ᱠᱷᱚᱱ ᱵᱮᱥᱤ ᱜᱮ ᱦᱩᱭ ᱟᱠᱟᱱᱟ᱾ 15 ᱫᱤᱱ ᱠᱷᱚᱱ ᱵᱮᱥᱤ᱾ ᱜᱚᱴᱟ ᱚᱲᱟᱜ ᱜᱮᱛᱚ ᱚᱴᱟᱝ ᱪᱟᱵᱟ ᱟᱠᱟᱱᱟ? ᱜᱚᱴᱟ ᱚᱲᱟᱜ ᱜᱮ ᱚᱴᱟᱝ ᱠᱟᱱᱟ᱾ ᱛᱟᱦᱞᱮ ᱪᱮᱫ ᱪᱤᱠᱟᱹᱭᱟᱯᱮ ᱱᱤᱛᱚᱜ ᱫᱚ ᱦᱟᱸᱜ? ᱱᱤᱛᱚᱜ ᱟᱫᱚᱞᱮ ᱪᱮᱫ ᱞᱮ ᱪᱤᱠᱟᱹᱭᱟ? ᱛᱤᱱ ᱜᱷᱟᱹᱲᱤᱡ ᱥᱟᱦᱟᱡᱽᱡᱚ ᱵᱟᱞᱮ ᱧᱟᱢ ᱮᱫᱟ, ᱟᱞᱮ ᱛᱚ ᱱᱚᱣᱟ ᱫᱚ ᱵᱮᱱᱟᱣ ᱠᱚᱨᱛᱮ ᱜᱮᱞᱮ 5 ᱢᱟᱦᱟ ᱥᱮ ᱤᱭᱟᱹ ᱠᱷᱚᱱᱮᱢ ᱛᱮᱭᱟᱨᱚᱜᱼᱟ, ᱟᱨ ᱱᱚᱣᱟ ᱫᱚ ᱦᱚᱴᱟᱛ ᱫᱚ ᱚᱠᱟ ᱠᱷᱚᱱ ᱞᱮ ᱦᱟᱹᱛᱲᱟᱹᱣ ᱧᱟᱢᱟ? ᱛᱤᱨᱯᱟᱞ ᱠᱚ ᱮᱢ ᱟᱠᱟᱫ ᱯᱮᱭᱟ ᱥᱮ ᱵᱟᱝ? ᱠᱳᱱᱳ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ? ᱚᱦᱚᱸ᱾ ᱞᱟᱹᱭ ᱦᱚᱸ ᱵᱟᱠᱚ ᱞᱟᱹᱭ ᱟᱠᱟᱫ ᱯᱮᱭᱟ? ᱵᱟᱠᱚ ᱞᱟᱹᱭ ᱟᱠᱟᱫ ᱞᱮᱭᱟ᱾ ᱯᱚᱧᱪᱟᱭᱮᱛ ᱠᱷᱚᱱ ᱠᱚ ᱧᱮᱞ ᱤᱫᱤ ᱠᱮᱫᱟ, ᱩᱱᱠᱤᱱ ᱦᱚᱸ ᱠᱳᱱᱳ ᱟᱫᱚ ᱧᱮᱧᱮᱞ ᱜᱮ ᱵᱟᱹᱠᱤᱱ ᱦᱤᱡᱩᱜ ᱠᱟᱱᱟ ᱟᱨ ᱠᱩᱞᱤ ᱦᱚᱸ ᱵᱟᱹᱠᱤᱱ ᱦᱤᱡᱩᱜ ᱠᱟᱱᱟ ᱩᱱᱠᱤᱱ ᱦᱚᱸ᱾ ᱯᱚᱧᱪᱟᱭᱮᱛ ᱫᱚ ᱚᱠᱚᱭ ᱠᱟᱱ ᱛᱟᱯᱮᱭᱟ? ᱵᱟᱥᱚᱱᱛᱤ ᱤᱭᱟᱹ, ᱪᱤᱞᱤ ᱟᱭᱳ? ᱢᱩᱨᱢᱩ, ᱟᱨ ᱵᱟᱥᱚᱱᱛᱤ ᱢᱩᱨᱢᱩ᱾ ᱪᱮᱫ ᱞᱮᱠᱟ ᱠᱟᱛᱮ ᱛᱟᱦᱞᱮ ᱫᱤᱱ ᱯᱮ ᱯᱟᱨᱚᱢ ᱮᱫᱟ? ᱦᱚᱸᱜᱼᱚ ᱱᱚᱝᱠᱟ ᱟᱹᱰᱤ ᱠᱚᱥᱴᱚ ᱤᱭᱟᱹ ᱛᱮᱞᱮ ᱯᱟᱨᱚᱢᱮᱜᱼᱟ᱾ ᱟᱸᱡᱚᱢ ᱥᱟᱶᱛᱮ ᱧᱮᱞ ᱠᱮᱫᱟ ᱵᱚᱱ ᱡᱟᱦᱟᱸ ᱠᱩᱸᱣᱟᱨᱫᱟ ᱟᱹᱛᱩ, ᱡᱷᱟᱲᱜᱨᱟᱢ ᱡᱮᱞᱟ ᱵᱮᱞᱯᱟᱦᱟᱲᱤ ᱵᱞᱚᱠ ᱨᱮᱱᱟᱜ ᱱᱚᱣᱟ ᱠᱩᱸᱣᱟᱨᱫᱟ ᱟᱹᱛᱩ ᱨᱮ ᱢᱮᱜᱷᱨᱟᱭ ᱢᱩᱨᱢᱩ ᱟᱨ ᱞᱚᱵᱤᱱ ᱢᱩᱨᱢᱩᱣᱟᱜ ᱚᱲᱟᱜ ᱦᱚᱭ ᱫᱟᱜ ᱛᱮ ᱞᱚᱴᱚ ᱯᱚᱸᱰᱚ ᱠᱟᱛᱮᱫ, ᱚᱲᱟᱜ ᱨᱟᱹᱯᱩᱫ ᱠᱟᱛᱮᱫ, ᱨᱚᱪᱚᱫ ᱠᱟᱛᱮᱫ ᱤᱫᱤ ᱠᱮᱫᱟᱭ᱾ ᱢᱮᱱᱠᱷᱟᱱ ᱱᱤᱛᱚᱜ ᱦᱚᱸ ᱫᱤᱱᱟ 15 ᱯᱟᱨᱚᱢᱮᱱᱟ, ᱢᱮᱱᱠᱷᱟᱱ ᱱᱤᱛᱚᱜ ᱫᱷᱟᱹᱵᱤᱡ ᱛᱮ ᱥᱚᱨᱠᱟᱨᱤ ᱦᱚᱲ ᱴᱷᱮᱱ ᱫᱚᱨᱠᱷᱟᱥᱛᱚ ᱠᱟᱛᱮ ᱦᱚᱸ ᱥᱚᱨᱠᱟᱨᱤ ᱦᱚᱲ ᱠᱚ ᱱᱤᱛᱚᱜ ᱧᱮᱧᱮᱞ ᱵᱟᱠᱚ ᱦᱮᱡ ᱟᱠᱟᱱᱟ᱾ ᱱᱩᱠᱩ ᱦᱚᱲ ᱟᱹᱰᱤ ᱫᱩᱠ ᱟᱨ ᱢᱩᱦᱤᱢ ᱫᱚᱥᱟ ᱛᱮ ᱡᱤᱭᱚᱱ ᱠᱚ ᱠᱷᱟᱸᱰᱟᱣ ᱮᱫᱟ ᱵᱚ᱾ ᱧᱮᱞ ᱧᱟᱢᱮᱫ ᱜᱮᱭᱟ ᱵᱚ ᱛᱟᱭᱚᱢ ᱥᱮᱫ ᱚᱲᱟᱜ, ᱩᱱ ᱢᱟᱨᱟᱝ ᱚᱲᱟᱜ, ᱴᱤᱧ ᱚᱲᱟᱜ ᱛᱟᱦᱮᱸ ᱠᱟᱱᱟ, BPL ᱫᱷᱟᱨᱤ ᱦᱚᱲ ᱠᱟᱱᱟ ᱠᱚ᱾ ᱮᱱᱠᱷᱟᱱ ᱱᱤᱛᱚᱜ ᱫᱚ ᱱᱩᱠᱩᱣᱟᱜ ᱥᱩᱨ ᱨᱮ ᱥᱚᱨᱠᱟᱨ ᱮᱠᱟᱞ ᱞᱟᱹᱠᱛᱤᱜ ᱠᱟᱱᱟ ᱜᱚᱲᱚ ᱥᱚᱯᱚᱦᱚᱫ ᱮᱢ ᱵᱟᱠᱷᱨᱟ᱾ ᱢᱤᱢᱤᱫᱴᱟᱝ ᱫᱤᱱ ᱱᱩᱠᱩ ᱴᱷᱮᱱ ᱢᱤᱢᱤᱫᱴᱟᱝ ᱥᱮᱨᱢᱟ ᱢᱚᱱᱮ ᱦᱩᱭᱩᱜ ᱠᱟᱱᱟ᱾ ᱪᱤᱠᱟᱹᱛᱮ ᱠᱷᱟᱸᱰᱟᱣ ᱟᱠᱚ ᱦᱟᱯᱮᱱ ᱫᱤᱱ ᱦᱤᱞᱳᱜ? ᱥᱤᱧ ᱦᱚᱸ ᱥᱩᱠ ᱵᱟᱹᱱᱩᱜ, ᱧᱤᱫᱟᱹ ᱦᱚᱸ ᱡᱟᱹᱯᱤᱫ ᱵᱟᱹᱱᱩᱜ, ᱚᱱᱠᱟ ᱛᱮᱜᱮ ᱡᱤᱭᱚᱱ ᱠᱚ ᱠᱷᱟᱸᱰᱟᱣ ᱤᱫᱤᱭᱮᱫᱟ ᱠᱚ᱾ ᱢᱟ ᱮᱱᱠᱷᱟᱱ ᱡᱷᱟᱲᱜᱨᱟᱢ ᱠᱷᱚᱱ ᱤᱧ ᱜᱮ ᱩᱯᱮᱱᱫᱨᱚ ᱦᱮᱢᱵᱨᱚᱢ, ᱴᱨᱟᱭᱤᱵᱽ TV᱾ Odisha ᱥᱴᱮᱴ ᱢᱚᱭᱩᱨᱵᱷᱚᱸᱡᱽ ᱡᱮᱞᱟ ᱛᱟᱞᱵᱟᱸᱫ ᱟᱹᱛᱩ ᱨᱮᱱ ᱡᱚᱜᱚᱱᱱᱟᱛᱷ ᱦᱮᱢᱵᱨᱚᱢ ᱯᱚᱞᱚᱢᱮᱱ 31 ᱢᱮ ᱦᱤᱞᱳᱜ ᱯᱷᱚᱨᱮᱥᱴ ᱟᱹᱢᱟᱹᱞᱤᱭᱟᱹ ᱠᱚ ᱜᱩᱞᱤ ᱠᱟᱛᱮ ᱠᱚ ᱜᱚᱡ ᱞᱮᱫᱮᱭᱟ᱾ ᱢᱮᱱᱠᱷᱟᱱ ᱱᱤᱛ ᱫᱷᱟᱹᱵᱤᱡ ᱛᱮ ᱫᱳᱥᱤᱫᱟᱨ ᱵᱟᱝ ᱠᱚ ᱮᱨᱮᱥᱴ ᱟᱠᱟᱫ ᱠᱚᱣᱟ᱾ ᱟᱨ ᱚᱱᱟ ᱵᱤᱨᱩᱫᱷ ᱠᱟᱛᱮ ᱜᱮ ᱛᱮᱦᱮᱧ ᱯᱮᱥᱟ ᱠᱩᱢᱩᱴ ᱥᱟᱶᱛᱮ ᱛᱷᱟᱹᱱᱤᱛ ᱨᱮᱱ ᱦᱚᱲ ᱠᱚ ᱯᱨᱚᱥᱟᱥᱚᱱ ᱥᱟᱞᱟᱜ ᱜᱟᱯᱟᱞᱢᱟᱨᱟᱣ ᱨᱮᱠᱚ ᱫᱩᱲᱩᱵ ᱞᱮᱱ ᱛᱟᱦᱮᱸᱫ᱾ ᱯᱮᱥᱟ ᱠᱩᱢᱩᱴ ᱯᱟᱦᱴᱟ ᱥᱮᱫ ᱠᱷᱚᱱ ᱠᱚ ᱞᱟᱹᱭ ᱟᱠᱟᱫᱟ ᱥᱮ ᱫᱟᱹᱵᱤ ᱠᱚ ᱫᱚᱦᱚ ᱟᱠᱟᱫᱟ ᱡᱮ ᱩᱥᱟᱹᱨᱟ ᱥᱟᱺᱦᱤᱡ ᱫᱳᱥᱤᱫᱟᱨ ᱮᱨᱮᱥᱴ ᱥᱟᱶᱛᱮ ᱜᱚᱡ ᱟᱠᱟᱱ ᱜᱷᱟᱨᱚᱸᱡᱽ ᱨᱮᱱ ᱦᱚᱲ ᱥᱚᱨᱠᱟᱨᱟᱜ ᱜᱚᱲᱚ ᱥᱚᱯᱚᱦᱚᱫ ᱠᱚ ᱧᱟᱢ ᱢᱟ ᱢᱮᱱᱛᱮ᱾ ᱟᱨ ᱡᱟᱦᱟᱸᱭ ᱱᱟᱦᱟᱜ ᱟᱹᱞᱤᱧ ᱵᱚᱭᱦᱟ, ᱦᱩᱰᱤᱧ ᱵᱚᱭᱦᱟ ᱱᱟᱜ ᱠᱚ ᱴᱩᱴᱤ ᱜᱚᱡ ᱞᱮᱫᱮᱭᱟ, ᱚᱱᱟ ᱨᱮᱱᱟᱜ ᱱᱮᱭᱟᱭ ᱫᱚ ᱯᱨᱚᱛᱤᱥᱨᱩᱛᱤ ᱫᱚᱠᱚ ᱮᱢ ᱠᱮᱭᱟ, ᱡᱮ ᱰᱤᱯᱟᱨᱴᱢᱮᱱᱴ ᱠᱚ ᱞᱟᱹᱭ ᱠᱮᱭᱟ, ᱯᱩᱞᱤᱥ ᱯᱨᱚᱥᱟᱥᱚᱱ ᱠᱚᱠᱚ ᱞᱟᱹᱭ ᱠᱮᱭᱟ᱾ ᱟᱨ ᱱᱚᱣᱟ ᱫᱚ ᱱᱟᱦᱟᱜ ᱱᱚᱜᱼᱚᱭ ᱱᱟᱦᱟᱜ ᱨᱚᱡᱚ ᱠᱚ ᱥᱮᱴᱮᱨ ᱮᱱᱟ ᱵᱟᱨᱥᱤᱧ, ᱤᱱᱟᱹ ᱯᱚᱨᱮ ᱱᱟᱦᱟᱜ ᱟᱠᱚ ᱛᱚᱱᱟᱜᱷᱚᱱᱟ ᱠᱚ ᱪᱟᱹᱞᱩ ᱟᱠᱟᱫ ᱜᱮᱭᱟ᱾ ᱚᱱᱟ ᱜᱩᱲᱤ ᱡᱟᱦᱟᱸ ᱵᱚᱱ ᱠᱚ ᱧᱟᱢ ᱞᱮᱜᱼᱟ ᱠᱚ ᱯᱳᱥᱴᱢᱚᱨᱴᱚᱢ ᱨᱮ, ᱚᱱᱟ ᱫᱚ ᱱᱟᱦᱟᱜ ᱪᱟᱞᱟᱣ ᱟᱠᱟᱱᱟ᱾ ᱪᱟᱞᱟᱣ ᱠᱟᱛᱮ ᱚᱱᱟ ᱠᱚ ᱨᱩᱣᱟᱹᱲ ᱠᱮᱫ ᱠᱷᱟᱱ ᱜᱮ ᱩᱱᱤ ᱦᱚᱲ ᱫᱚ ᱦᱟᱸᱜ ᱠᱚ ᱟᱨᱮᱥᱴᱮᱭᱟ᱾ ᱡᱟᱦᱟᱸᱭ ᱱᱟᱦᱟᱜ ᱴᱩᱴᱤ ᱟᱠᱟᱫᱮᱭᱟ ᱤᱧ ᱠᱷᱚᱱ ᱦᱩᱰᱤᱧ ᱦᱟᱸᱜ, ᱩᱱᱤ ᱫᱚ ᱦᱟᱸᱜ ᱠᱚ ᱟᱨᱮᱥᱴᱮᱭᱟ ᱢᱮᱱᱛᱮ ᱠᱚ ᱢᱮᱱ ᱟᱠᱟᱫᱼᱟ᱾ ᱟᱨ ᱡᱟᱦᱟᱸ ᱛᱤᱱᱟᱹᱜ ᱚᱱᱟ ᱠᱚ ᱠᱷᱮᱛᱤ ᱯᱩᱨᱚᱱ ᱠᱚ, ᱚᱱᱟ ᱠᱚ ᱡᱚᱛᱚᱱᱟᱜ ᱧᱟᱢᱚᱜᱼᱟ, ᱤᱱᱟᱹ ᱠᱚ ᱞᱟᱹᱭ ᱟᱠᱟᱫᱼᱟ᱾ ᱟᱨ ᱵᱤᱨ ᱵᱩᱨᱩ ᱦᱚᱸᱵᱚᱱ ᱪᱟᱞᱟᱣ ᱫᱟᱲᱮᱭᱟᱜᱼᱟ, ᱵᱩᱰᱷᱤᱭᱟᱹ ᱴᱟᱸᱜᱟ ᱵᱚᱱ ᱥᱟᱵ ᱫᱟᱲᱮᱭᱟᱜᱼᱟ᱾ ᱛᱟᱵᱚᱞᱮ ᱱᱚᱜᱼᱚ ᱱᱟᱦᱟᱜ ᱥᱮᱨᱢᱟ ᱨᱮ ᱢᱤᱫ ᱫᱷᱟᱣ, ᱵᱟᱨ ᱡᱮᱠᱷᱟ, ᱯᱮ ᱡᱮᱠᱷᱟ ᱟᱵᱚᱣᱟᱜ ᱟᱠᱟᱱ ᱥᱮᱸᱫᱽᱨᱟ ᱠᱚ ᱢᱮᱱᱟᱜᱼᱟ, ᱚᱱᱟ ᱠᱚ ᱡᱚᱛᱚ ᱞᱮᱠᱟᱱᱟᱜ ᱠᱚ ᱟᱲᱟᱜ ᱟᱠᱟᱫ ᱵᱚᱱᱟ᱾ ᱢᱟᱱᱮ ᱟᱨ ᱱᱚᱣᱟ ᱡᱩᱫᱤ ᱵᱚᱱ ᱪᱟᱞᱟᱜᱼᱟ, ᱡᱩᱫᱤ ᱵᱤᱨ ᱵᱩᱨᱩ ᱵᱚᱱ ᱪᱟᱞᱟᱜᱼᱟ, ᱛᱟᱦᱚᱞᱮ ᱟᱞᱚᱵᱚᱱ ᱫᱟᱹᱲ ᱢᱟ᱾ ᱵᱟᱝ ᱜᱮ, ᱵᱟᱠᱚ ᱟᱨᱮᱥᱴ ᱟᱠᱟᱫ᱾ ᱫᱤᱥᱚᱢ ᱦᱚᱲ ᱠᱚ ᱜᱚᱲᱚ ᱟᱵᱤᱱ ᱠᱟᱱᱟ ᱠᱟᱹᱴᱤᱡ? ᱦᱳᱭ, ᱜᱚᱲᱚ ᱟᱹᱞᱤᱧ ᱠᱟᱱᱟ ᱠᱚ᱾ ᱪᱮᱫ ᱪᱮᱫ ᱰᱤᱢᱟᱱᱰ, ᱪᱮᱫ ᱪᱮᱫ ᱛᱟᱦᱮᱸ ᱫᱚᱦᱚ ᱠᱟᱱᱟ? ᱰᱤᱢᱟᱱᱰ ᱫᱚ ᱜᱤᱫᱽᱨᱟᱹ ᱦᱟᱜ ᱫᱟᱭᱤᱛᱛᱚ ᱟᱠᱚ ᱠᱚ ᱦᱟᱛᱟᱣᱟ ᱠᱚ, ᱟᱨ ᱟᱹᱞᱤᱧ ᱦᱚᱸ ᱢᱟᱱᱮ ᱟᱹᱞᱤᱧ ᱢᱮᱱ ᱛᱚ ᱨᱟᱺᱰᱤ ᱴᱩᱣᱟᱹᱨ ᱮᱱᱟᱞᱤᱧ ᱥᱮ ᱚᱠᱚᱭ ᱤᱭᱟᱹ ᱟᱹᱞᱤᱧᱟᱭ, ᱚᱱᱟ ᱟᱹᱞᱤᱧᱟᱜ ᱠᱚ ᱟᱠᱚ ᱠᱚ ᱵᱩᱡᱷᱟᱹᱣᱟ᱾ ᱪᱮᱫ ᱞᱮᱠᱟ ᱛᱮᱯᱮ ᱪᱚᱲᱟᱜ ᱠᱟᱱᱟ? ᱟᱞᱮ ᱫᱚ ᱠᱟᱹᱢᱤ ᱛᱮᱜᱮ ᱞᱮ ᱪᱚᱲᱟᱜ ᱛᱟᱦᱮᱸ ᱫᱚ, ᱟᱫᱚ ᱱᱤᱛᱚᱜ ᱢᱟ ᱠᱟᱹᱢᱤ ᱢᱟ ᱛᱟᱞᱮ ᱵᱟᱹᱱᱩᱜ ᱜᱮᱭᱟ᱾ ᱪᱤᱠᱟᱹ ᱦᱩᱭ ᱞᱮᱱᱟ ᱩᱱ ᱡᱚᱦᱚᱜ ᱫᱚ ᱢᱟᱥᱮ? ᱟᱹᱞᱤᱧ ᱪᱮᱫ ᱠᱚ ᱞᱟᱹᱭᱟ, ᱠᱟᱰᱟ ᱯᱟᱱᱛᱮ ᱤᱫᱤ ᱞᱮᱫᱮ ᱛᱟᱦᱮᱸ ᱫᱚ ᱟᱹᱛᱩ ᱨᱤᱱᱤᱡ ᱫᱟᱫᱟ ᱦᱚᱲ ᱢᱤᱫᱴᱤᱡ᱾ ᱢᱮᱛᱟᱭ ᱠᱟᱱᱟ, "ᱱᱤᱛᱚᱜ ᱢᱟ ᱮᱨᱚᱜ ᱫᱤᱱ ᱠᱚ ᱦᱩᱭᱮᱱᱟ, ᱠᱟᱰᱟ ᱢᱟᱠᱚ ᱨᱟᱠᱟᱵ ᱟᱠᱟᱱᱟ ᱠᱚ, ᱟᱯᱮ ᱢᱟ ᱨᱮᱸᱜᱮᱡ ᱦᱚᱲ ᱠᱟᱱᱟ ᱯᱮ, ᱠᱩᱲᱟᱹᱭ ᱜᱤᱧ ᱮᱢᱟᱣᱟᱵᱤᱱᱟ, ᱫᱮᱞᱟ ᱠᱟᱰᱟ ᱞᱟᱝ ᱯᱟᱱᱛᱮ ᱟᱹᱜᱩ ᱠᱚᱣᱟ", ᱚᱱᱠᱟᱭᱮᱫᱼᱟ᱾ ᱢᱮᱛᱟᱭ ᱠᱟᱱᱟ, "ᱦᱳᱭ, ᱛᱚᱵᱮ ᱠᱷᱟᱱ ᱪᱟᱞᱟᱜ ᱟᱹᱧ᱾" ᱟᱫᱚ ᱠᱤᱱ ᱪᱟᱞᱟᱣᱮᱱᱟ᱾ ᱛᱟᱨᱯᱚᱨᱮ ᱫᱚ ᱚᱱᱠᱟ ᱛᱮᱠᱤᱱ ᱟᱹᱭᱩᱵ ᱮᱱᱟ ᱠᱤᱱ, ᱠᱟᱰᱟ ᱦᱚᱸ ᱵᱟᱹᱠᱤᱱ ᱧᱟᱢ ᱞᱮᱫ ᱠᱚᱣᱟ᱾ ᱱᱚᱝᱠᱟ ᱜᱮ ᱛᱮᱦᱮᱧ ᱫᱚ ᱜᱟᱯᱟ ᱫᱚ ᱵᱟᱨ ᱯᱮ ᱦᱚᱲ ᱵᱚᱱ ᱤᱫᱤ ᱛᱚᱨᱟ ᱠᱚᱣᱟ ᱞᱟᱝ, ᱟᱨ ᱞᱟᱝ ᱯᱟᱱᱛᱮ ᱟᱹᱜᱩ ᱠᱚᱣᱟ᱾ ᱟᱫᱚ ᱦᱚᱨ ᱨᱮᱠᱚ ᱫᱟᱯᱨᱟᱢ ᱮᱱᱟ, ᱯᱟᱞᱮᱫ ᱠᱚ ᱱᱚᱝᱠᱟ ᱱᱩᱠᱤᱱ ᱫᱚ ᱥᱮᱸᱫᱽᱨᱟ ᱦᱚᱲ ᱠᱟᱱᱟ ᱠᱤᱱ᱾ ᱟᱫᱚ ᱫᱤᱥᱟᱹ ᱠᱚ ᱩᱱᱠᱩ ᱠᱚ ᱴᱩᱴᱤ ᱠᱮᱜᱼᱟ ᱠᱚ, ᱵᱟᱡᱟᱣ ᱠᱮᱫᱮᱭᱟ ᱠᱚ ᱛᱟᱹᱞᱤᱧ ᱟᱹᱞᱤᱧ ᱦᱚᱲ ᱫᱚ, ᱟᱡ ᱫᱚᱭ ᱯᱩᱪᱩᱡ ᱮᱱᱛᱮ ᱫᱟᱹᱲ ᱦᱮᱡ ᱮᱱᱟᱭ᱾ ᱟᱫᱚ ᱞᱟᱹᱭ ᱟᱞᱮ ᱠᱟᱱᱟ ᱚᱱᱠᱟ ᱱᱚᱝᱠᱟ ᱢᱮᱱᱛᱮ ᱦᱩᱭ ᱟᱠᱟᱱᱟ᱾ ᱡᱟᱣ ᱥᱮᱨᱢᱟ ᱜᱮ ᱮᱥᱮᱠᱟ ᱟᱠᱚ ᱯᱟᱦᱴᱟ ᱥᱮᱫ ᱠᱷᱚᱱ ᱵᱤᱰᱟᱹᱣ ᱠᱚ ᱥᱟᱯᱲᱟᱣᱟ, ᱢᱮᱱᱠᱷᱟᱱ ᱱᱮᱥ ᱦᱚᱸ ᱴᱷᱤᱠ ᱚᱱᱠᱟ ᱜᱮ ᱡᱟᱣ ᱥᱮᱨᱢᱟ ᱞᱮᱠᱟ ᱜᱮ ᱨᱟᱭᱨᱚᱝᱯᱩᱨ ᱮᱥᱮᱠᱟ ᱯᱟᱦᱴᱟ ᱥᱮᱫ ᱠᱷᱚᱱ ᱞᱟᱛᱟᱨ ᱪᱟᱱᱟᱪ, ᱪᱮᱛᱟᱱ ᱪᱟᱱᱟᱪ, ᱢᱮᱴᱨᱤᱠ ᱪᱟᱱᱟᱪ, +2, +3 ᱥᱤᱛᱩᱝ ᱠᱷᱮᱯ ᱨᱮᱱᱟᱜ ᱡᱟᱦᱟᱸ ᱵᱤᱰᱟᱹᱣ ᱛᱟᱦᱮᱸ ᱠᱟᱱᱟ, ᱚᱱᱟ ᱵᱤᱰᱟᱹᱣ ᱠᱚ ᱥᱟᱹᱛ ᱥᱟᱯᱲᱟᱣ ᱟᱠᱟᱫᱼᱟ᱾ ᱡᱟᱣ ᱥᱮᱨᱢᱟ ᱞᱮᱠᱟᱜᱮ ᱱᱮᱥ ᱦᱚᱸ ᱥᱤᱛᱩᱝ ᱠᱷᱮᱯ ᱨᱮᱱᱟᱜ ᱵᱤᱰᱟᱹᱣ ᱥᱟᱹᱛ ᱥᱟᱯᱲᱟᱣ ᱞᱮᱫᱼᱟ ᱮᱥᱮᱠᱟ ᱨᱟᱭᱨᱚᱝᱯᱩᱨ ᱯᱟᱦᱴᱟ ᱥᱮᱱ ᱠᱷᱚᱱ, ᱡᱟᱦᱟᱸ ᱫᱚ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱨᱟᱭᱨᱚᱝᱯᱩᱨ ᱵᱚᱦᱟᱞᱫᱟ ᱵᱚᱱᱚᱛ ᱨᱮ ᱢᱮᱱᱟᱜ ᱟᱠᱟᱫ ᱨᱩᱛᱩ ᱜᱷᱩᱴᱩ ᱟᱹᱛᱩ ᱨᱮᱱᱟᱜ ᱠᱟᱡᱚᱞ ᱨᱟᱱᱤ ᱚᱞ ᱤᱛᱩᱱ ᱟᱥᱲᱟ ᱨᱮ ᱵᱤᱰᱟᱹᱣ ᱦᱩᱭᱮᱱᱟ᱾ ᱱᱚᱣᱟ ᱵᱤᱰᱟᱹᱣ ᱫᱚ ᱯᱚᱞᱚᱢᱮᱱ 9/10/11 ᱢᱟᱹᱦᱤᱛ ᱨᱮ ᱦᱩᱭ ᱥᱟᱹᱛ ᱮᱱᱟ᱾ ᱱᱚᱣᱟ ᱵᱤᱰᱟᱹᱣ ᱫᱚ ᱥᱤᱛᱩᱝ ᱠᱷᱮᱯ ᱨᱮᱱᱟᱜ ᱛᱟᱦᱮᱸ ᱠᱟᱱᱟ, ᱡᱟᱦᱟᱸ ᱠᱷᱟᱹᱛᱤᱨ ᱞᱟᱛᱟᱨ ᱪᱟᱱᱟᱪ, ᱪᱮᱛᱟᱱ ᱪᱟᱱᱟᱪ ᱥᱮ ᱢᱮᱴᱨᱤᱠ ᱪᱟᱱᱟᱪ ᱠᱷᱚᱱ ᱮᱛᱚᱦᱚᱵ ᱠᱟᱛᱮ +2, +3 ᱪᱟᱱᱟᱪ ᱨᱮᱱ ᱯᱟᱹᱴᱷᱩᱣᱟᱹ ᱠᱚᱦᱚᱸ ᱵᱤᱰᱟᱹᱣ ᱠᱚ ᱚᱞ ᱠᱮᱜᱼᱟ᱾ ᱛᱮᱦᱮᱧ ᱦᱟᱸᱜ ᱱᱚᱰᱮ ᱨᱩᱛᱵᱩᱴᱩ ᱨᱮ ᱠᱟᱡᱚᱞ ᱨᱟᱱᱤ ᱚᱞ ᱤᱛᱩᱱ ᱟᱥᱲᱟ ᱱᱟᱦᱟᱜ ᱨᱮ ᱮᱠᱡᱟᱢ ᱦᱩᱭᱮᱱᱟ᱾ ᱛᱚ ᱚᱸᱰᱮ ᱠᱚ ᱦᱚᱦᱚ ᱟᱠᱟᱫ ᱞᱤᱧᱟ, ᱰᱤ ᱥᱟᱨ ᱟᱨ ᱤᱧ ᱠᱚ ᱦᱚᱦᱚ ᱟᱠᱟᱫ ᱞᱤᱧᱟ᱾ ᱟᱨ ᱱᱚᱣᱟ ᱫᱚ ᱱᱟᱦᱟᱜ ᱮᱠᱡᱟᱢ ᱦᱩᱭᱮᱱᱟ, ᱮᱠᱡᱟᱢ ᱠᱷᱟᱹᱛᱤᱨ ᱠᱚ ᱦᱚᱦᱚ ᱟᱫ ᱞᱤᱧ ᱛᱟᱦᱮᱱ ᱟᱨ ᱮᱠᱡᱟᱢ ᱮᱢ ᱟᱠᱟᱫᱼᱟ ᱠᱚ, ᱡᱟᱦᱟᱸ ᱛᱤᱱᱟᱹᱜ ᱜᱮ ᱠᱚᱢ ᱥᱚᱢ ᱠᱚ ᱮᱢ ᱵᱟᱲᱟ ᱟᱠᱟᱫᱼᱟ᱾ ᱟᱨ ᱡᱚᱛᱚ ᱦᱚᱲ ᱜᱮ ᱱᱚᱣᱟ ᱟᱵᱚ ᱥᱟᱱᱛᱟᱲᱤ ᱵᱚ ᱪᱮᱫᱚᱜ ᱢᱟ, ᱡᱚᱛᱚ ᱦᱚᱲ ᱜᱮ ᱮᱠᱡᱟᱢ ᱵᱚ ᱮᱢᱟ, ᱯᱟᱥ ᱢᱟᱵᱚ, ᱚᱱᱟᱜᱤᱧ ᱠᱷᱚᱡᱚᱜᱼᱟ᱾ ᱡᱮᱢᱛᱤ ᱠᱤ ᱤᱧ ᱦᱚᱸ ᱵᱟᱹᱧ ᱵᱟᱰᱟᱭᱟ, ᱠᱷᱩᱫ ᱦᱚᱸ ᱵᱟᱹᱧ ᱪᱮᱫ ᱟᱠᱟᱫ ᱜᱮᱭᱟ, ᱛᱚ ᱤᱧ ᱦᱚᱸ ᱪᱮᱫᱚᱜ ᱞᱟᱹᱜᱤᱫ ᱤᱧ ᱪᱮᱥᱴᱟᱭᱮᱫᱼᱟ ᱟᱨ ᱤᱧ ᱦᱚᱸ ᱮᱠᱡᱟᱢ ᱤᱧ ᱮᱢᱟ᱾ ᱟᱨ ᱡᱟᱦᱟᱸ ᱞᱮᱠᱟ ᱠᱤ 2025 ᱛᱮ ᱢᱟᱱᱮ ᱡᱚᱛᱚ ᱦᱚᱲ ᱠᱚ ᱢᱟᱱᱮ ᱪᱮᱫ ᱫᱟᱲᱮᱭᱟᱜ ᱢᱟᱵᱚ, ᱡᱚᱛᱚ ᱦᱚᱲ ᱵᱚ ᱪᱮᱫ ᱢᱟ, ᱡᱚᱛᱚ ᱦᱚᱲ ᱜᱮ ᱟᱵᱚᱣᱟᱜ ᱪᱤᱠᱤ ᱪᱮᱫ ᱞᱟᱹᱜᱤᱫ ᱵᱚ ᱪᱮᱥᱴᱟᱭ ᱢᱟ, ᱚᱱᱟᱜᱮ ᱤᱧᱟᱹᱜ ᱟᱥᱟ᱾ ᱟᱨ ᱤᱧ ᱢᱟ ᱱᱟᱦᱟᱜ ᱥᱟᱱᱛᱟᱲᱤ ᱥᱤᱝᱜᱟᱨ ᱠᱟᱹᱱᱟᱹᱧ, ᱡᱚᱛᱚ ᱠᱚ ᱴᱷᱤᱠᱟᱹ ᱟᱠᱟᱫᱤᱧ ᱜᱮᱭᱟ᱾ ᱟᱨ ᱚᱱᱟ ᱛᱮᱜᱮ ᱯᱟᱞᱮ ᱰᱷᱮᱨ ᱤᱧ ᱪᱮᱛᱟᱱ ᱨᱮ ᱫᱩᱞᱟᱹᱲ ᱠᱚ ᱢᱮᱱᱟᱜ ᱛᱮᱜᱮ ᱯᱟᱞᱮ ᱱᱚᱰᱮ ᱠᱚ ᱦᱚᱦᱚ ᱟᱠᱟᱫᱤᱧᱟ, ᱚᱱᱠᱟ ᱱᱟᱦᱟᱜ ᱤᱧᱟᱹᱜ ᱩᱭᱦᱟᱹᱨ ᱛᱤᱧ ᱩᱭᱦᱟᱹᱨᱮᱜᱼᱟ᱾ ᱛᱚ ᱟᱹᱰᱤ ᱱᱟᱯᱟᱭ ᱠᱟᱛᱷᱟ ᱠᱟᱱᱟ, ᱟᱹᱰᱤ ᱠᱩᱥᱤ ᱠᱟᱛᱷᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱚᱱᱟᱜᱮ ᱟᱹᱰᱤ ᱱᱟᱯᱟᱭ᱾ ᱟᱨ ᱡᱚᱛᱚ ᱦᱚᱲ ᱜᱮ ᱱᱚᱣᱟ ᱨᱮ ᱢᱟᱲᱟᱝᱚᱜᱼᱟ ᱢᱮᱱᱛᱮ ᱤᱧᱟᱹᱜ ᱟᱥᱟᱱ ᱛᱟᱦᱮᱱ ᱠᱟᱱᱟ, ᱚᱱᱟᱜᱮ᱾ ᱟᱨ ᱛᱮᱦᱮᱧ ᱟᱹᱞᱤᱧ ᱞᱤᱧ ᱦᱮᱡ ᱟᱠᱟᱱᱟ ᱱᱚᱰᱮ ᱠᱟᱡᱚᱞ ᱨᱟᱱᱤ ᱚᱞ ᱤᱛᱩᱱ ᱟᱥᱲᱟ᱾ ᱟᱨ ᱱᱚᱰᱮ ᱛᱮᱦᱮᱧ ᱜᱤᱫᱽᱨᱟᱹ ᱠᱚᱣᱟᱜ ᱞᱟᱥᱴ ᱮᱠᱡᱟᱢ ᱛᱟᱦᱮᱸ ᱠᱟᱱᱟ, ᱥᱟᱱᱛᱟᱲᱤ ᱮᱠᱡᱟᱢ ᱛᱟᱦᱮᱸ ᱠᱟᱱᱟ᱾ ᱛᱚ ᱟᱹᱰᱤ ᱟᱹᱰᱤ ᱥᱟᱨᱦᱟᱣ ᱱᱩᱠᱩ ᱟᱹᱞᱤᱧᱟᱜ ᱢᱟᱱᱮ ᱡᱟᱦᱟᱸ ᱪᱮ ᱟᱹᱞᱤᱧᱟᱜ ᱯᱚᱨᱤᱪᱚᱭ ᱦᱮᱸ ᱪᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱯᱟᱞᱮᱱ, ᱢᱟᱹᱱ ᱥᱟᱨᱦᱟᱣ, ᱥᱟᱨᱴᱤᱯᱷᱤᱠᱮᱴ ᱚᱯᱷ ᱚᱱᱟᱨ, ᱫᱷᱚᱱᱮᱥᱣᱚᱨ ᱥᱚᱨᱮᱱ ᱰᱤ ᱥᱟᱨ, ᱥᱟᱱᱛᱟᱞᱤ ᱥᱤᱝᱜᱟᱨ ᱦᱮᱸ ᱪᱮ᱾ ᱛᱚ ᱱᱚᱰᱮ ᱚᱞ ᱟᱠᱟᱱᱟ ᱡᱮ ᱟᱠᱚ ᱠᱩᱥᱤ ᱠᱚ ᱵᱩᱡᱷᱟᱹᱣ ᱟᱠᱟᱫᱼᱟ ᱟᱨ ᱟᱹᱞᱤᱧᱟᱜ ᱱᱚᱣᱟ ᱯᱨᱚᱛᱤ, ᱢᱟᱱᱮ ᱱᱚᱣᱟ ᱟᱵᱚ ᱥᱟᱱᱛᱟᱲ ᱥᱚᱢᱟᱡᱽ ᱯᱨᱚᱛᱤ ᱟᱨ ᱟᱵᱚ ᱥᱟᱱᱛᱟᱲ ᱥᱮᱨᱮᱧ ᱯᱨᱚᱛᱤ ᱟᱹᱞᱤᱧᱟᱜ ᱢᱟᱱᱮ ᱟᱹᱰᱤ ᱵᱷᱟᱞᱚ ᱯᱟᱭᱵᱟ ᱢᱮᱱᱟᱜᱼᱟ᱾ ᱛᱚ ᱚᱱᱟ ᱞᱟᱹᱜᱤᱫ ᱛᱮ ᱟᱹᱞᱤᱧ ᱟᱹᱰᱤ ᱠᱩᱥᱤ ᱞᱤᱧ ᱵᱩᱡᱷᱟᱹᱣ ᱟᱠᱟᱫᱼᱟ᱾ ᱟᱨ ᱱᱚᱣᱟ ᱠᱷᱟᱹᱛᱤᱨ ᱛᱮᱜᱮ ᱟᱹᱞᱤᱧ ᱛᱮᱦᱮᱧ ᱠᱚ ᱥᱚᱢᱢᱟᱱᱤᱛ ᱟᱠᱟᱫ ᱞᱤᱧᱟ ᱪᱮ᱾ ᱛᱚ ᱟᱹᱞᱤᱧ ᱱᱚᱣᱟ ᱞᱤᱧ ᱢᱮᱱᱟ ᱡᱮ ᱡᱟᱦᱟᱸ ᱱᱚᱣᱟ ᱢᱤᱥᱚᱱ ᱚᱞᱪᱤᱠᱤ, ᱡᱚᱥ ᱚᱞᱪᱤᱠᱤ ᱪᱟᱹᱞᱩ ᱟᱠᱟᱱᱟ 2025 ᱫᱷᱟᱹᱵᱤᱡ, ᱛᱚ ᱱᱚᱣᱟ 2025 ᱛᱮ ᱟᱵᱚ ᱟᱥᱚᱜ ᱟᱵᱚᱱ, ᱵᱟᱠᱷᱟᱱ ᱟᱹᱞᱤᱧ ᱞᱤᱧ ᱟᱥᱚᱜᱼᱟ ᱡᱚᱛᱚ ᱦᱚᱲ ᱵᱚᱱ ᱪᱮᱥᱴᱟᱭᱟ ᱡᱮ 2025 ᱛᱮ ᱡᱚᱛᱚ ᱦᱚᱲ ᱥᱟᱱᱛᱟᱲ ᱚᱞ ᱵᱚᱱ ᱪᱮᱫᱚᱜᱼᱟ, ᱦᱮᱸ ᱪᱮ᱾ ᱟᱨ ᱟᱵᱚᱣᱟᱜ ᱚᱞᱪᱤᱠᱤ, ᱟᱵᱚᱣᱟᱜ ᱨᱟᱭᱨᱤᱛ, ᱟᱵᱚᱣᱟᱜ ᱠᱟᱞᱪᱟᱨ ᱵᱟᱧᱪᱟᱣ ᱠᱟᱛᱮᱫ ᱵᱚᱱ ᱫᱚᱦᱚ ᱠᱟᱜᱼᱟ᱾ ᱚᱞᱪᱤᱠᱤ ᱡᱤᱛᱠᱟᱹᱨ᱾ ᱵᱟᱰᱟᱭ ᱠᱟᱱᱟ ᱵᱟᱝᱢᱟ ᱥᱟᱱᱟᱢ ᱥᱟᱱᱛᱟᱲ ᱥᱟᱶᱛᱟ ᱨᱮᱱ ᱯᱟᱹᱴᱷᱩᱣᱟᱹ ᱜᱮ ᱮᱴᱟᱜ ᱮᱴᱟᱜ ᱯᱟᱹᱨᱥᱤ ᱛᱮᱠᱚ ᱥᱮᱪᱮᱫᱚᱜ ᱠᱟᱱᱟ᱾ ᱚᱱᱠᱟ ᱞᱮᱠᱟᱜᱮ ᱱᱟᱦᱟᱜ ᱚᱠᱛᱚ ᱫᱚ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮᱦᱚᱸ ᱥᱮᱪᱮᱫᱚᱜ ᱨᱮᱱᱟᱜ ᱠᱩᱨᱩᱢᱩᱴᱩ ᱨᱮ ᱪᱷᱩᱴᱟᱹᱣ ᱢᱮᱱᱟᱜ ᱟᱠᱟᱫ ᱠᱚᱣᱟ᱾ ᱪᱮᱫᱟᱜ ᱥᱮ ᱮᱴᱟᱜ ᱯᱟᱹᱨᱥᱤ ᱛᱮ ᱡᱟᱦᱟᱸ ᱞᱮᱠᱟ ᱥᱮᱪᱮᱫ ᱠᱟᱛᱮ ᱟᱯᱱᱟᱨᱟᱜ ᱨᱚᱲ ᱟᱲᱟᱝ ᱥᱮ ᱟᱯᱱᱟᱨᱟᱜ ᱡᱟᱱᱟᱢ ᱟᱭᱳ ᱪᱮᱛᱟᱱ ᱨᱮ ᱫᱟᱭᱟ ᱫᱚᱨᱚᱫ ᱥᱤᱨᱡᱟᱹᱜᱼᱟ, ᱚᱱᱠᱟ ᱞᱮᱠᱟ ᱫᱚ ᱮᱴᱟᱜ ᱯᱟᱹᱨᱥᱤ ᱥᱮ ᱮᱴᱟᱜ ᱨᱚᱲ ᱟᱲᱟᱝ ᱛᱮ ᱥᱮᱪᱮᱫ ᱠᱟᱛᱮ ᱫᱚ ᱫᱟᱭᱟ ᱫᱚᱨᱚᱫ ᱵᱟᱝ ᱥᱤᱨᱡᱟᱹᱜᱼᱟ᱾ ᱚᱱᱟ ᱠᱷᱟᱹᱛᱤᱨ ᱚᱱᱟ ᱠᱚ ᱵᱮᱜᱚᱨ ᱦᱚᱸ ᱥᱟᱱᱛᱟᱲ ᱥᱟᱶᱛᱟ ᱨᱮᱱ ᱯᱟᱹᱴᱷᱩᱣᱟᱹ ᱜᱤᱫᱽᱨᱟᱹ ᱠᱚ ᱩᱛᱱᱟᱹᱣ ᱥᱟᱶ ᱥᱟᱶᱛᱮ ᱟᱯᱱᱟᱨᱟᱜ ᱠᱟᱹᱣᱰᱤ ᱟᱹᱨᱤ ᱚᱠᱟ ᱞᱮᱠᱟ ᱨᱮᱠᱚ ᱠᱮᱴᱮᱡᱟ, ᱚᱱᱟ ᱤᱫᱤ ᱠᱟᱛᱮ ᱦᱚᱸ ᱱᱚᱣᱟ ᱠᱚ ᱥᱮᱪᱮᱫ ᱛᱟᱞᱟᱛᱮ ᱫᱤᱥ ᱦᱩᱫᱤᱥ ᱠᱚ ᱮᱢᱟ ᱠᱚ ᱠᱟᱱᱟ᱾ ᱱᱚᱰᱮ ᱟᱞᱮ ᱟᱹᱛᱩ ᱨᱩᱫ ᱜᱷᱩᱴᱩ ᱨᱮ ᱢᱤᱫᱴᱤᱡ ᱠᱟᱡᱚᱞ ᱨᱟᱱᱤ ᱚᱞ ᱤᱛᱩᱱ ᱟᱥᱲᱟ ᱟᱹᱰᱤ ᱥᱮᱫᱟᱭ ᱠᱷᱚᱱ ᱜᱮ ᱢᱮᱱᱟᱜᱼᱟ᱾ ᱡᱟᱣ ᱥᱮᱨᱢᱟ ᱞᱮᱠᱟᱜᱮ ᱫᱤᱱ ᱜᱮ ᱱᱚᱰᱮ ᱫᱚ ᱵᱤᱱᱤᱰ, ᱥᱮᱨᱢᱟ ᱠᱤᱭᱟᱹ ᱵᱤᱱᱤᱰ ᱦᱩᱭᱩᱜᱼᱟ, ᱡᱟᱦᱟᱸ ᱪᱮ ᱟᱥᱮᱠᱟ ᱳᱰᱤᱥᱟ ᱯᱟᱦᱴᱟ ᱠᱷᱚᱱ ᱥᱟᱯᱲᱟᱣ ᱠᱟᱛᱮ ᱱᱚᱰᱮ ᱦᱩᱭᱩᱜᱼᱟ᱾ ᱟᱨ ᱛᱮᱦᱮᱧ ᱦᱚᱸ ᱚᱱᱠᱟ ᱜᱮ ᱢᱩᱪᱟᱹᱫ ᱫᱤᱱ ᱠᱟᱱᱟ ᱥᱤᱛᱩᱝ ᱠᱷᱮᱯ ᱵᱤᱱᱤᱰ ᱨᱮᱭᱟᱜ᱾ ᱯᱮ ᱢᱟᱦᱟ ᱵᱷᱤᱛᱨᱤ ᱠᱷᱚᱱ ᱛᱮᱦᱮᱧ ᱫᱚ ᱢᱩᱪᱟᱹᱫ ᱫᱤᱱ ᱠᱟᱱᱟ᱾ ᱟᱨ ᱚᱱᱟ ᱢᱩᱪᱟᱹᱫ ᱫᱤᱱ ᱨᱮ ᱟᱹᱣᱲᱤ ᱜᱮ ᱱᱮᱣᱛᱟ ᱯᱮᱲᱟ ᱠᱚ ᱛᱟᱦᱮᱸ ᱠᱟᱱᱟ ᱱᱚᱣᱟ ᱥᱩᱨ ᱠᱚᱨᱮᱱ ᱠᱚ᱾ ᱟᱨ ᱢᱟᱱᱮ 50 ᱜᱟᱱ ᱜᱤᱫᱽᱨᱟᱹ ᱱᱚᱣᱟ ᱥᱩᱨ ᱠᱚᱨᱮᱱ ᱵᱷᱤᱛᱟᱹᱨᱟᱢᱫᱟ ᱯᱚᱧᱪᱟᱭᱮᱛ ᱨᱮᱱ ᱱᱚᱣᱟ ᱵᱤᱱᱤᱰ ᱠᱚ ᱮᱢ ᱠᱮᱜᱼᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱵᱟᱹᱲᱛᱤ ᱠᱟᱛᱮ ᱵᱟᱲᱟᱭᱚᱜ ᱠᱟᱱᱟ, ᱦᱤᱡᱩᱜ ᱟᱨ 2 ᱥᱮᱨᱢᱟ ᱵᱷᱤᱛᱤᱨ ᱨᱮ ᱱᱟᱦᱟᱜ ᱚᱞ ᱪᱤᱠᱤ ᱢᱟᱱᱮ 100 ᱥᱮᱨᱢᱟ ᱦᱩᱭᱩᱜ ᱞᱟᱹᱜᱤᱫ᱾ ᱟᱫᱚ ᱩᱱ ᱥᱮᱫᱟᱭ ᱢᱟ ᱮᱴᱟᱜ ᱞᱮᱝᱜᱩᱭᱮᱡᱽ ᱠᱚᱛᱮ ᱯᱟᱲᱦᱟᱣ ᱦᱩᱭᱩᱜ ᱠᱟᱱ ᱛᱟᱦᱮᱸᱫ, ᱱᱤᱛᱚᱜ ᱫᱚ ᱟᱵᱚᱣᱟᱜ ᱚᱞ ᱪᱤᱠᱤ ᱢᱮᱱᱟᱜᱼᱟ, ᱱᱚᱣᱟᱛᱮ ᱯᱟᱲᱦᱟᱣ ᱠᱟᱛᱮ ᱟᱨ ᱦᱚᱸ ᱢᱟᱨᱟᱝ ᱦᱩᱭ ᱫᱟᱲᱮᱭᱟᱜ ᱜᱮᱭᱟ᱾ ᱟᱨ ᱱᱤᱡᱮᱨᱟᱜ ᱪᱤᱠᱤᱛᱮᱢ ᱯᱟᱲᱦᱟᱣ ᱞᱮᱱᱠᱷᱟᱱ ᱱᱤᱡᱮᱨᱟᱜ ᱥᱚᱝᱥᱠᱨᱩᱛᱤ ᱟᱨ ᱱᱤᱡᱮᱨᱟᱜ ᱟᱹᱨᱤᱪᱟᱹᱞᱤ ᱫᱚᱦᱚ ᱨᱮᱭᱟᱜ ᱦᱚᱸ ᱟᱹᱰᱤ ᱛᱟᱠ ᱧᱟᱢᱚᱜᱼᱟ᱾ ᱟᱨ ᱚᱱᱟ ᱥᱟᱶ ᱥᱟᱶᱛᱮ ᱡᱚᱛᱚᱣᱟᱜ ᱮᱱᱮᱡ ᱥᱮᱨᱮᱧ ᱠᱚ ᱡᱚᱛᱚ ᱢᱮᱥᱟᱢᱤᱥᱤ ᱠᱟᱛᱮ ᱵᱟᱰᱟᱭ ᱡᱚᱝ ᱞᱮᱠᱟᱱᱟᱜ, ᱟᱹᱰᱤ ᱰᱷᱮᱨ ᱪᱮᱫᱚᱜ ᱡᱚᱝ ᱞᱮᱠᱟᱱᱟᱜ ᱛᱟᱦᱮᱱᱟ᱾ ᱚᱱᱟᱛᱮ ᱱᱚᱣᱟ ᱠᱟᱡᱚᱞ ᱨᱟᱱᱤ ᱚᱞ ᱤᱛᱩᱱ ᱟᱥᱲᱟ ᱨᱮᱱ ᱟᱭᱢᱟ ᱦᱚᱲ ᱠᱚ ᱟᱹᱰᱤ ᱟᱹᱰᱤᱧ ᱥᱟᱨᱦᱟᱣ ᱠᱚᱣᱟ᱾ ᱱᱚᱰᱮ ᱜᱮ ᱢᱟᱲᱟᱝ ᱫᱚᱧ ᱚᱞᱚᱜ ᱠᱟᱱ ᱛᱟᱦᱮᱱ, ᱟᱨ ᱱᱤᱛᱚᱜ ᱫᱚ ᱨᱟᱩᱨᱠᱮᱞᱟ ᱥᱴᱤᱞ ᱯᱞᱟᱱᱴ ᱨᱤᱧ ᱪᱟᱹᱠᱨᱤ ᱠᱟᱱᱟ᱾ ᱱᱚᱣᱟ ᱤᱛᱩᱱ ᱟᱥᱲᱟ ᱠᱷᱚᱱ ᱜᱮ ᱢᱟᱲᱟᱝ ᱫᱚᱧ ᱥᱮᱪᱮᱫ ᱞᱮᱱ ᱛᱟᱦᱮᱸᱫ, ᱟᱨ ᱦᱟᱱᱛᱮ ᱨᱮᱦᱚᱸ ᱱᱚᱣᱟ ᱚᱞ ᱪᱤᱠᱤ ᱠᱟᱹᱢᱤ ᱨᱤᱧ ᱡᱩᱲᱟᱹᱣ ᱟᱠᱟᱱ ᱜᱮᱭᱟ᱾ ᱟᱨ ᱱᱚᱜᱼᱚᱭ ᱱᱮᱥᱟᱜ ᱥᱤᱛᱩᱝ ᱠᱷᱮᱯ ᱵᱤᱱᱤᱰ ᱨᱤᱧ ᱦᱮᱡ ᱟᱠᱟᱱᱟ᱾ ᱱᱚᱰᱮ ᱦᱚᱸ ᱧᱮᱞ ᱠᱮᱫ ᱠᱚᱣᱟᱹᱧ, ᱯᱟᱞᱮ ᱞᱟᱛᱟᱨ ᱪᱟᱱᱟᱪ, ᱪᱮᱛᱟᱱ ᱪᱟᱱᱟᱪ ᱟᱨ ᱥᱚᱱᱮᱨ ᱠᱚ ᱢᱮᱥᱟ ᱠᱟᱛᱮ ᱯᱟᱞᱮᱱ ᱞᱟᱜᱽᱵᱷᱟᱜᱽ 50 ᱜᱟᱱ ᱵᱤᱱᱤᱰᱤᱭᱟᱹ ᱠᱚ ᱚᱞᱮᱜᱼᱟ᱾ ᱱᱚᱣᱟ ᱚᱞ ᱪᱤᱠᱤ ᱛᱮ ᱚᱞᱚᱜ ᱫᱚ ᱟᱹᱰᱤ ᱡᱟᱹᱨᱩᱲ ᱠᱟᱱ ᱜᱮᱭᱟ᱾ ᱚᱞ ᱪᱤᱠᱤ ᱛᱮ ᱵᱟᱵᱚ ᱚᱞ ᱠᱷᱟᱱ ᱫᱚ ᱟᱵᱚᱣᱟᱜ ᱞᱟᱠᱪᱟᱨ, ᱫᱷᱚᱨᱚᱢ ᱡᱚᱛᱚᱣᱟᱜ ᱵᱚ ᱦᱤᱲᱤᱧ ᱪᱟᱵᱟᱭᱟ᱾ ᱚᱞ ᱵᱚᱱ ᱟᱫ ᱞᱮᱠᱷᱟᱱ ᱨᱚᱲ ᱦᱚᱸᱢ ᱟᱫᱟ, ᱨᱚᱲ ᱦᱚᱸᱢ ᱟᱫ ᱞᱮᱠᱷᱟᱱ ᱫᱚ ᱟᱢ ᱡᱚᱛᱚᱣᱟᱜ ᱛᱟᱢ ᱪᱟᱵᱟᱜᱼᱟ᱾ ᱜᱩᱨᱩ ᱜᱚᱢᱠᱮ ᱢᱮᱱ ᱟᱠᱟᱫᱼᱟᱭ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮ, ᱨᱚᱲᱮᱢ ᱟᱫ ᱞᱮ, ᱫᱷᱚᱨᱚᱢᱮᱢ ᱟᱫ ᱞᱮ ᱨᱮᱦᱚᱸ ᱟᱢᱮᱢ ᱟᱫᱚᱜ᱾ ᱟᱫᱚ ᱤᱧᱟᱹᱜ ᱱᱮᱦᱚᱨ ᱛᱟᱦᱮᱸᱭᱮᱱᱟ, ᱡᱟᱦᱟᱸ ᱜᱮ ᱚᱞ ᱪᱤᱠᱤ ᱵᱚ ᱪᱮᱫᱚᱜ ᱠᱟᱱᱟ, ᱪᱮᱫ ᱠᱟᱛᱮ ᱟᱢ ᱱᱤᱡᱮ ᱢᱟᱢ ᱪᱮᱫ ᱮᱱ ᱜᱮᱭᱟ, ᱟᱢ ᱪᱮᱫ ᱥᱟᱶᱛᱮ ᱟᱢ ᱢᱚᱬᱮ ᱦᱚᱲ ᱜᱟᱱ ᱪᱮᱫ ᱦᱚᱪᱚ ᱠᱚᱢᱮ᱾ ᱮᱱᱠᱷᱟᱱ ᱱᱚᱜᱼᱚᱭ ᱫᱚ ᱢᱤᱫᱴᱟᱝ ᱠᱟᱠᱞᱮ ᱥᱮᱴᱮᱨ ᱟᱠᱟᱱᱟ᱾ ᱚᱞ ᱪᱤᱠᱤ ᱡᱚᱥ 2025 ᱢᱮᱱᱫᱚ 2025 ᱥᱟᱞᱮ ᱛᱮ ᱡᱚᱛᱚ ᱚᱲᱟᱜ ᱚᱲᱟᱜ ᱨᱮᱱ ᱦᱚᱲ ᱚᱞ ᱪᱤᱠᱤ ᱫᱚᱠᱚ ᱪᱮᱫ ᱢᱟ᱾ ᱚᱱᱟ ᱦᱤᱥᱟᱹᱵ ᱛᱮ ᱟᱞᱮ ᱦᱚᱸᱞᱮ ᱪᱷᱩᱴᱟᱹᱣ ᱟᱠᱟᱱᱟ ᱟᱨ ᱟᱥᱟᱭᱮᱫᱼᱟ ᱞᱮ ᱱᱚᱣᱟ ᱨᱩᱫᱽᱜᱷᱩᱴᱩ ᱜᱚᱨᱟᱢ ᱨᱮᱱ ᱦᱤᱡᱩᱜ ᱠᱟᱱ 2025 ᱛᱮᱫᱚ ᱡᱚᱛᱚ ᱚᱲᱟᱜ ᱚᱲᱟᱜ ᱦᱚᱲ ᱠᱚ ᱚᱞ ᱪᱤᱠᱤ ᱠᱚ ᱪᱮᱫᱟ᱾ ᱵᱟᱰᱟᱭ ᱠᱟᱱᱟ ᱵᱟᱝᱢᱟ ᱱᱚᱣᱟ ᱠᱚ ᱥᱮᱪᱮᱫ ᱛᱟᱞᱟᱛᱮ ᱥᱚᱢᱟᱡᱽ ᱞᱟᱦᱟᱱᱛᱤ ᱥᱟᱶ ᱥᱟᱶᱛᱮ ᱟᱯᱱᱟᱨᱟᱜ ᱠᱟᱹᱣᱰᱤ ᱟᱹᱨᱤ ᱯᱟᱱᱛᱷᱟ ᱦᱚᱸ ᱚᱠᱟ ᱞᱮᱠᱟ ᱨᱮᱠᱚ ᱠᱮᱴᱮᱡᱟ, ᱱᱚᱣᱟ ᱠᱚ ᱪᱮᱛᱟᱱ ᱨᱮᱦᱚᱸ ᱢᱟᱪᱮᱫ ᱢᱟᱪᱮᱛᱟᱹᱱᱤ ᱠᱷᱚᱱ ᱮᱛᱚᱦᱚᱵ ᱠᱟᱛᱮ ᱥᱚᱢᱟᱡᱽ ᱥᱩᱥᱟᱹᱨᱤᱭᱟᱹ ᱠᱚ ᱪᱟᱨᱪᱟᱭᱟᱠᱚ ᱠᱟᱱᱟ᱾ ᱪᱮᱫᱟᱜ ᱥᱮ ᱮᱴᱟᱜ ᱜᱟᱛᱟᱠ ᱨᱮᱱ ᱯᱟᱹᱴᱷᱩᱣᱟᱹ ᱜᱤᱫᱽᱨᱟᱹ ᱠᱚᱫᱚ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱠᱟᱛᱮ ᱞᱟᱦᱟᱱᱛᱤ ᱰᱟᱦᱟᱨ ᱥᱮᱫ ᱞᱟᱦᱟ ᱥᱟᱶ ᱥᱟᱶᱛᱮ ᱟᱠᱚ ᱢᱤᱫᱴᱟᱝ ᱠᱟᱹᱣᱰᱤ ᱟᱨᱡᱟᱣ ᱨᱮᱱᱟᱜ ᱯᱟᱱᱛᱷᱟ ᱠᱚ ᱦᱟᱢᱮᱴᱟ᱾ ᱟᱨ ᱚᱱᱠᱟ ᱞᱮᱠᱟᱜᱮ ᱥᱟᱱᱛᱟᱲ ᱥᱟᱶᱛᱟ ᱨᱮᱱ ᱯᱟᱹᱴᱷᱩᱣᱟᱹ ᱠᱚᱦᱚᱸ ᱚᱠᱟ ᱞᱮᱠᱟᱨᱮ ᱥᱮᱪᱮᱫ ᱠᱟᱛᱮ ᱟᱠᱚᱣᱟᱜ ᱡᱤᱭᱚᱱ ᱱᱟᱯᱟᱭ ᱰᱟᱦᱟᱨ ᱥᱮᱫ ᱤᱫᱤ ᱥᱟᱶ ᱥᱟᱶᱛᱮ ᱢᱤᱫᱴᱟᱝ ᱠᱟᱹᱣᱰᱤ ᱟᱨᱡᱟᱣ ᱨᱮᱱᱟᱜ ᱯᱟᱱᱛᱷᱟ ᱠᱚ ᱧᱟᱢ ᱫᱟᱲᱮᱭᱟᱜᱼᱟ, ᱚᱱᱟ ᱤᱫᱤ ᱠᱟᱛᱮ ᱦᱚᱸ ᱱᱚᱣᱟ ᱤᱛᱩᱱ ᱟᱥᱲᱟ ᱨᱮᱠᱚ ᱪᱟᱨᱪᱟᱣ ᱠᱚᱣᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.